Power on. Bluetooth mode. ᱦᱳᱭ, ᱱᱚᱜᱼᱚ ᱱᱟ 2 ᱱᱚᱢᱵᱚᱨ ᱨᱮ ᱵᱷᱳᱴ ᱤᱭᱟᱹᱭ ᱯᱮ᱾ ᱱᱚᱣᱟ ᱫᱚ ᱢᱩᱫᱤ ᱢᱩᱫᱤ᱾ ᱦᱮᱞᱳ᱾ ᱚᱱᱛᱮ ᱟᱨᱦᱚᱸ ᱦᱤᱡᱩᱜ ᱨᱮᱭᱟᱜ ᱢᱮᱱᱟᱜ ᱠᱷᱟᱡ ᱡᱩᱫᱤ ᱯᱮ᱾ ᱚᱱᱟ ᱪᱮᱫ ᱵᱚᱱ ᱢᱮᱛᱟᱜᱼᱟ? ᱚᱱᱛᱮ ᱢᱤᱫ ᱦᱚᱲ ᱭᱟ ᱚᱱᱛᱮ᱾ ᱱᱚᱜᱼᱚᱭ 2 ᱱᱚᱢᱵᱚᱨ ᱨᱮ ᱵᱟᱦᱟ᱾ ᱦᱮᱸ? ᱦᱟᱯᱮ, ᱦᱟᱯᱮ᱾ ᱛᱮᱦᱮᱧ ᱱᱚᱰᱮ ᱵᱤᱡᱮᱯᱤ ᱯᱟᱦᱴᱟ ᱥᱮᱫ ᱠᱷᱚᱱ ᱞᱮ ᱦᱮᱡ ᱟᱠᱟᱱ ᱟᱨ ᱟᱵᱚ ᱛᱟᱞᱟᱨᱮ ᱱᱚᱣᱟ ᱱᱟᱠᱷᱟ ᱠᱩᱨᱥᱤ ᱨᱮᱠᱚ ᱫᱩᱲᱩᱵ ᱟᱠᱟᱱ ᱩᱱᱠᱩᱣᱟᱜ ᱛᱷᱚᱲᱟ ᱜᱟᱱ ᱯᱚᱨᱤᱪᱚᱭ ᱦᱩᱭᱩᱜ ᱞᱮᱠ ᱠᱟᱱᱟ᱾ ᱢᱟᱲᱟᱝ ᱨᱮ ᱤᱧ ᱯᱚᱨᱤᱪᱚᱭ ᱦᱚᱪᱚ ᱵᱚᱱᱟ ᱵᱷᱟᱨᱚᱛᱤᱭᱚ ᱡᱚᱱᱚᱛᱟ ᱯᱟᱨᱴᱤ ᱚᱱᱩᱥᱩᱪᱤᱛ ᱡᱚᱱᱡᱟᱛᱤ ᱢᱳᱨᱪᱟ ᱨᱮᱱ ᱨᱟᱥᱴᱨᱤᱭᱚ ᱚᱫᱷᱭᱚᱠᱥ ᱟᱨ ᱞᱟᱦᱟᱛᱮ ᱨᱟᱡᱽᱥᱚᱵᱷᱟ ᱥᱟᱝᱥᱚᱫ ᱮ ᱛᱟᱦᱮᱸ ᱠᱟᱱ ᱟᱨ ᱱᱤᱛᱚᱜ ᱞᱳᱠᱥᱚᱵᱷᱟ ᱞᱳᱦᱟᱨᱫᱟᱜᱟ ᱠᱷᱚᱱ ᱠᱮᱱᱰᱤᱰᱮᱴ ᱮ ᱵᱮᱱᱟᱣ ᱠᱟᱱᱛᱮ ᱱᱩᱭᱟᱜ 13 ᱛᱟᱹᱨᱤᱠᱷ ᱵᱷᱳᱴ ᱦᱩᱭᱱᱟ᱾ ᱢᱟᱱᱚᱛᱟᱱ ᱥᱚᱢᱤᱨ ᱳᱨᱟᱸᱣ ᱡᱤ ᱟᱵᱚ ᱛᱟᱞᱟᱨᱮ ᱥᱚᱦᱚᱨ ᱥᱮᱴᱮᱨ ᱠᱟᱱᱟ, ᱛᱷᱟᱭᱚ ᱠᱟᱛᱮ ᱵᱚᱱ ᱟᱛᱟᱝ ᱫᱟᱨᱟᱢᱮᱭᱟ᱾ ᱩᱱᱤ ᱠᱷᱚᱱ ᱮᱛᱚᱢ ᱱᱟᱠᱷᱟ ᱨᱮ ᱵᱷᱟᱨᱚᱛᱤᱭᱚ ᱡᱚᱱᱚᱛᱟ ᱯᱟᱨᱴᱤ ᱡᱷᱟᱲᱠᱷᱚᱸᱰ ᱯᱨᱚᱫᱮᱥ ᱚᱱᱩᱥᱩᱪᱤᱛ ᱡᱚᱱᱡᱟᱛᱤ ᱢᱳᱨᱪᱟ ᱨᱮᱱ ᱯᱨᱚᱫᱮᱥ ᱨᱮᱱ ᱚᱫᱷᱭᱚᱠᱥ ᱟᱨ ᱞᱟᱦᱟᱛᱮ ᱜᱩᱢᱞᱟ ᱵᱤᱫᱷᱟᱱ ᱥᱚᱵᱷᱟ ᱠᱷᱚᱱ ᱵᱤᱫᱷᱟᱭᱚᱠ ᱮ ᱛᱟᱦᱮᱸ ᱠᱟᱱ ᱢᱟᱱᱚᱛᱟᱱ ᱥᱤᱵ ᱥᱚᱝᱠᱚᱨ ᱳᱨᱟᱸᱣ ᱡᱤ ᱟᱵᱚ ᱛᱟᱞᱟᱨᱮ ᱥᱚᱦᱚᱨ ᱥᱮᱴᱮᱨ ᱠᱟᱱᱟ᱾ ᱩᱱᱤ ᱠᱷᱚᱱ ᱮᱛᱚᱢ ᱱᱟᱠᱷᱟ ᱨᱮ ᱵᱷᱟᱨᱚᱛᱤᱭᱚ ᱡᱚᱱᱚᱛᱟ ᱯᱟᱨᱴᱤ ᱚᱱᱩᱥᱩᱪᱤᱛ ᱡᱚᱱᱡᱟᱛᱤ ᱢᱳᱨᱪᱟ ᱡᱷᱟᱲᱠᱷᱚᱸᱰ ᱯᱨᱚᱫᱮᱥ ᱨᱮᱱ ᱢᱚᱱᱛᱨᱤ ᱟᱱᱚᱱᱫ ᱢᱩᱨᱢᱩ ᱡᱤ, ᱩᱱᱤ ᱦᱚᱸ ᱟᱵᱚ ᱛᱟᱞᱟᱨᱮ ᱥᱚᱦᱚᱨ ᱥᱮᱴᱮᱨ ᱠᱟᱱᱟ᱾ ᱱᱩᱭ ᱫᱚ ᱵᱳᱠᱟᱨᱳ ᱨᱮᱱ ᱠᱟᱱᱟ᱾ ᱟᱨ ᱟᱵᱚᱨᱮᱱ ᱢᱟᱱᱚᱛᱟᱱ ᱯᱮᱲᱟ ᱠᱷᱚᱡ ᱠᱚᱭᱮ ᱱᱟᱠᱷᱟ ᱨᱮ ᱟᱵᱚᱨᱮᱱ ᱢᱟᱹᱡᱷᱤ ᱦᱟᱲᱟᱢ, ᱯᱟᱹᱠᱩᱲ ᱡᱮᱞᱟ ᱢᱟᱹᱡᱷᱤ ᱥᱚᱝᱜᱷ ᱨᱮᱱ ᱚᱫᱷᱭᱚᱠᱥ ᱱᱤᱨᱢᱚᱞ ᱴᱩᱰᱩ ᱡᱤ, ᱟᱨ ᱤᱧ ᱠᱷᱚᱡ ᱮᱛᱚᱢ ᱱᱟᱠᱷᱟ ᱨᱮ ᱵᱷᱟᱨᱚᱛᱤᱭᱚ ᱡᱚᱱᱚᱛᱟ ᱯᱟᱨᱴᱤ ᱯᱟᱹᱠᱩᱲ ᱡᱮᱞᱟ ᱚᱱᱩᱥᱩᱪᱤᱛ ᱡᱚᱱᱡᱟᱛᱤ ᱢᱳᱨᱪᱟ ᱨᱮᱱ ᱡᱮᱞᱟ ᱨᱮᱱ ᱚᱫᱷᱭᱚᱠᱥ ᱠᱤᱥᱴᱩ ᱥᱚᱨᱮᱱ ᱡᱤ ᱢᱮᱱᱟᱭᱟ᱾ ᱱᱩᱭ ᱦᱚᱸᱵᱚᱱ ᱛᱷᱟᱭᱚ ᱛᱮᱵᱚᱱ ᱟᱛᱟᱝ ᱫᱟᱨᱟᱢᱮᱭᱟ᱾ ᱟᱨ ᱢᱩᱪᱟᱹᱫ ᱩᱛᱟᱹᱨ ᱨᱮ ᱫᱩᱲᱩᱵ ᱟᱠᱟᱱ ᱮᱥᱴᱤ ᱢᱳᱨᱪᱟ ᱯᱟᱹᱠᱩᱲ ᱡᱮᱞᱟ ᱨᱮᱱ ᱢᱚᱦᱟᱢᱚᱱᱛᱨᱤ ᱡᱩᱱᱟᱥ ᱴᱩᱰᱩ ᱡᱤ ᱢᱚᱦᱮᱥᱯᱩᱨ ᱠᱷᱚᱱ ᱟᱵᱚ ᱛᱟᱞᱟᱨᱮ ᱥᱚᱦᱚᱨ ᱥᱮᱴᱮᱨ ᱠᱟᱱᱟ᱾ ᱟᱫᱚ ᱡᱟᱣᱜᱮ ᱱᱚᱝᱠᱟ ᱵᱷᱳᱴ ᱚᱠᱛᱮ ᱨᱮ ᱱᱮᱛᱟ ᱠᱚ ᱦᱤᱡᱩᱜᱼᱟ ᱟᱨ ᱟᱯᱟᱱ ᱟᱹᱯᱤᱱ ᱠᱟᱛᱷᱟ ᱠᱚᱠᱚ ᱫᱚᱦᱚᱭᱟ᱾ ᱟᱫᱚ ᱛᱮᱦᱮᱧᱤᱧ ᱱᱮᱦᱚᱨᱚᱜᱼᱟ ᱡᱮ ᱯᱟᱹᱦᱤᱞ ᱫᱚ ᱟᱯᱮ ᱡᱟᱢ ᱠᱟᱹᱱᱟᱹᱞᱤ ᱨᱮᱱ ᱦᱚᱲ ᱟᱯᱮᱭᱟᱜ ᱠᱟᱛᱷᱟ ᱫᱚᱦᱚ ᱞᱮᱯᱮ, ᱤᱱᱟᱹ ᱠᱟᱛᱮ ᱟᱞᱮ ᱱᱟᱠᱷᱟ ᱠᱷᱚᱱ ᱟᱞᱮ ᱠᱟᱛᱷᱟ ᱞᱮ ᱫᱚᱦᱚᱭᱟ᱾ ᱥᱮ ᱪᱮᱫ ᱞᱮᱠᱟ, ᱵᱟᱝ ᱡᱩᱛᱩᱜᱼᱟ? ᱢᱟᱹᱡᱷᱤ ᱦᱟᱲᱟᱢ? ᱥᱚᱱᱫᱮᱥ, ᱢᱳᱵᱟᱭᱤᱞ ᱥᱟᱵ ᱛᱤᱧ ᱥᱮ᱾ ᱵᱚᱞᱮ ᱟᱞᱮ ᱠᱚ ᱢᱩᱫᱽ ᱨᱮ ᱢᱤᱫ ᱵᱟᱨ ᱠᱟᱛᱷᱟ ᱞᱮ ᱨᱚᱲ ᱫᱟ᱾ ᱦᱮᱸ, ᱦᱮᱸ, ᱚᱱᱟ ᱛᱮᱜᱮᱧ, ᱦᱮᱸ, ᱢᱟᱹᱡᱷᱤ ᱦᱟᱲᱟᱢ᱾ ᱦᱮᱸ, ᱡᱟᱦᱟᱸᱭ ᱜᱮ᱾ ᱚᱱᱟ ᱫᱚ ᱞᱟᱦᱟ ᱟᱯᱮ ᱨᱚᱲ ᱯᱮ, ᱤᱱᱟᱹ ᱠᱟᱛᱮᱫ ᱜᱮ ᱟᱞᱮ ᱫᱚᱞᱮ ᱨᱚᱲᱟ ᱱᱟᱦᱟᱜ᱾ ᱱᱚᱰᱮ ᱡᱟᱨᱣᱟ ᱟᱠᱟᱱ ᱜᱚᱜᱚ ᱠᱚ, ᱵᱟᱵᱟ ᱠᱚ, ᱵᱚᱭᱦᱟ ᱠᱚ ᱟᱨ ᱥᱩᱨ ᱥᱟᱺᱜᱤᱧ ᱠᱷᱚᱱ ᱦᱮᱡ ᱟᱠᱟᱱ ᱱᱮᱣᱛᱟ ᱯᱮᱲᱟ ᱠᱚ, ᱥᱟᱱᱟᱢ ᱠᱚ ᱤᱧ ᱥᱮᱫ ᱠᱷᱚᱱ ᱡᱚᱦᱟᱨ᱾ ᱟᱨ ᱪᱮᱫ ᱠᱚ ᱢᱮᱱᱟ, ᱪᱮᱫ ᱞᱮᱠᱟ ᱟᱵᱚ ᱢᱟᱨᱟᱝ ᱯᱚᱨᱚᱵᱽ ᱫᱚ ᱵᱚᱪᱷᱚᱨ ᱵᱚᱪᱷᱚᱨ ᱦᱤᱡᱩᱜᱼᱟ, ᱢᱮᱱᱠᱷᱟᱱ ᱱᱚᱣᱟ ᱪᱩᱱᱟᱣ ᱨᱮᱭᱟᱜ ᱯᱚᱨᱚᱵᱽ ᱫᱚ 5 ᱥᱟᱞ ᱵᱟᱫ ᱦᱤᱡᱩᱜᱼᱟ, ᱥᱮ ᱵᱟᱝ? ᱵᱚᱞᱮ ᱢᱟᱨᱟᱝ ᱯᱚᱨᱚᱵᱽ ᱫᱚ ᱵᱚᱪᱷᱚᱨ ᱵᱚᱪᱷᱚᱨ ᱦᱤᱡᱩᱜᱼᱟ, ᱢᱮᱱᱠᱷᱟᱱ ᱱᱚᱣᱟ ᱚᱠᱟᱴᱟᱜ ᱪᱩᱱᱟᱣ ᱯᱚᱨᱚᱵᱽ ᱠᱟᱱ, ᱵᱷᱳᱴ ᱨᱮᱭᱟᱜ ᱯᱚᱨᱚᱵᱽ ᱠᱟᱱᱟ, ᱫᱚ 5 ᱵᱚᱪᱷᱚᱨ ᱵᱟᱫ ᱜᱮ ᱦᱤᱡᱩᱜᱼᱟ᱾ ᱟᱨ ᱚᱱᱟᱛᱮ ᱱᱚᱣᱟ ᱫᱚ ᱟᱵᱚ ᱞᱟᱹᱜᱤᱫ ᱫᱟᱢᱟᱱᱟᱜ ᱥᱚᱢᱚᱭ ᱠᱟᱱᱟ᱾ ᱟᱵᱚ ᱚᱠᱚᱭ ᱵᱚᱱ ᱠᱩᱥᱤᱭᱟᱠᱚᱣᱟ, ᱵᱟᱵᱚᱱ ᱠᱩᱥᱤᱭᱟᱠᱚᱣᱟ, ᱚᱱᱟ ᱫᱚ ᱟᱵᱚᱣᱟᱜ ᱛᱤ ᱨᱮ ᱢᱮᱱᱟᱜᱼᱟ᱾ ᱚᱠᱚᱭ ᱵᱚᱱ ᱡᱤᱛᱟᱹᱣᱮᱭᱟ ᱥᱮ ᱵᱟᱵᱚᱱ ᱡᱤᱛᱟᱹᱣᱮᱭᱟ, ᱟᱵᱚᱣᱟᱜ ᱛᱤ ᱨᱮ ᱢᱮᱱᱟᱜᱼᱟ, ᱥᱮ ᱵᱟᱝ? ᱟᱫᱚ ᱵᱚᱞᱮ ᱱᱩᱠᱩ ᱢᱩᱫᱽᱨᱮ ᱢᱤᱫ ᱦᱚᱲᱤᱧ ᱠᱩᱞᱤ ᱠᱚ ᱛᱟᱵᱚᱱᱟ, ᱵᱚᱞᱮ ᱟᱞᱮ ᱪᱮᱫ ᱤᱭᱟᱹ ᱛᱮᱞᱮ ᱵᱷᱳᱴᱟ, ᱚᱱᱟ ᱱᱟᱥᱮᱭᱟᱜ ᱵᱚᱞᱮ ᱵᱟᱲᱟᱭ ᱥᱟᱱᱟ ᱞᱮᱭᱟ᱾ ᱵᱚᱞᱮ ᱟᱵᱚ ᱢᱟ ᱡᱚᱛᱚ ᱦᱚᱲ ᱜᱮ ᱯᱟᱥᱮᱡ ᱠᱷᱟᱹᱞᱤ ST ᱜᱮ ᱢᱮᱱᱟᱜ ᱵᱚᱱᱟ, ᱟᱹᱫᱤᱵᱟᱹᱥᱤ ᱠᱟᱱ ᱜᱮᱭᱟ ᱵᱚᱱ, ᱥᱮ ᱵᱟᱝ? ᱵᱚᱞᱮ ᱢᱳᱫᱤ ᱥᱚᱨᱠᱟᱨ ᱟᱵᱚ ᱵᱚ ᱡᱤᱛᱟᱹᱣ ᱠᱮᱫᱮᱭᱟ, 10 ᱥᱟᱞ ᱨᱮ ᱟᱵᱚ ᱞᱟᱹᱜᱤᱫ ᱪᱮᱫ ᱠᱚᱭ ᱠᱟᱹᱢᱤ ᱠᱮᱫᱟ? ᱱᱟᱥᱮᱭᱟᱜ ᱵᱟᱲᱟᱭ ᱥᱟᱱᱟᱭᱮᱫ ᱞᱮᱭᱟ ᱟᱞᱮ᱾ इन लोगों का सवाल है कि हम लोग वोट दें तो बीजेपी को क्यों वोट दें, कि मोदी सरकार ने हमारे लिए क्या काम किया। ᱟᱫᱚ ᱥᱟᱱᱛᱟᱞᱤ ᱛᱮ ᱤᱧ ᱞᱟᱹᱭ ᱟᱵᱚᱱᱟ, ᱤᱱᱟᱹ ᱠᱟᱛᱮ ᱱᱟᱦᱟᱜ ᱦᱤᱱᱫᱤ ᱛᱮ ᱟᱵᱚᱨᱮᱱ ᱢᱟᱨᱟᱝ ᱯᱮᱲᱟ ᱠᱚ ᱢᱮᱱᱟᱜ ᱠᱚᱣᱟ, ᱩᱱᱠᱩ ᱠᱚ ᱞᱟᱹᱭ ᱟᱵᱚᱱᱟ᱾ ᱵᱟᱝ, ᱡᱚᱛᱚ ᱦᱚᱲ ᱯᱟᱲᱦᱟᱜ ᱵᱟᱠᱚ ᱵᱟᱲᱟᱭᱟ᱾ ᱯᱟᱹᱦᱤᱞ ᱠᱟᱛᱷᱟ, 10 ᱥᱟᱞ ᱢᱳᱫᱤ ᱥᱚᱨᱠᱟᱨ ᱵᱮᱱᱟᱣ ᱠᱟᱛᱮ ᱦᱩᱭᱱᱟ᱾ ᱚᱱᱟ 10 ᱥᱟᱞ ᱨᱮ ᱵᱤᱡᱮᱯᱤᱭᱟᱜ ᱢᱤᱫᱴᱮᱡ ᱦᱚᱸ ᱵᱷᱨᱚᱥᱴᱟᱪᱟᱨ ᱵᱟᱹᱱᱩᱜᱼᱟ᱾ ᱦᱮᱸ, ᱚᱸᱰᱮ ᱠᱷᱚᱱ ᱮᱦᱚᱵ ᱫᱚ ᱦᱟᱸᱜ᱾ 10 ᱵᱚᱪᱷᱚᱨ ᱨᱮ ᱵᱷᱟᱨᱚᱛᱤᱭᱚ ᱡᱚᱱᱚᱛᱟ ᱯᱟᱨᱴᱤᱭᱟᱜ ᱥᱚᱨᱠᱟᱨ, ᱱᱚᱨᱮᱱᱫᱨᱚ ᱢᱳᱫᱤᱭᱟᱜ ᱥᱚᱨᱠᱟᱨ ᱪᱟᱞᱟᱣᱱᱟ, ᱢᱮᱱᱠᱷᱟᱱ ᱢᱤᱫᱴᱮᱡ ᱵᱷᱨᱚᱥᱴᱟᱪᱟᱨ ᱦᱚᱸ ᱡᱟᱦᱟᱸᱭ ᱵᱟᱠᱚ ᱞᱟᱹᱭ ᱫᱟᱲᱮᱭᱟᱫᱟ᱾ ᱵᱷᱨᱚᱥᱴᱟᱪᱟᱨ ᱨᱮᱭᱟᱜ ᱢᱟᱱᱮ ᱠᱟᱱᱟ ᱠᱤ ᱱᱚᱰᱮᱱ ᱠᱚ ᱡᱚᱱᱛᱟᱣᱟᱜ ᱯᱚᱭᱥᱟ ᱜᱮ ᱱᱮᱛᱟ ᱠᱚ ᱡᱚᱢᱮᱫ ᱠᱟᱱᱟ᱾ ᱢᱮᱱᱠᱷᱟᱱ 10 ᱵᱚᱪᱷᱚᱨ ᱠᱷᱚᱱ ᱵᱟᱵᱟᱨ ᱫᱷᱚᱢ ᱯᱨᱚᱫᱷᱟᱱ ᱢᱚᱱᱛᱨᱤ ᱵᱮᱱᱟᱣᱱᱟ ᱱᱚᱨᱮᱱᱫᱨᱚ ᱢᱳᱫᱤ, ᱚᱠᱚᱭ ᱦᱚᱸ ᱵᱟᱠᱚ ᱞᱟᱹᱭ ᱫᱟᱲᱮᱭᱟᱫᱟ ᱵᱚᱞᱮ ᱱᱚᱨᱮᱱᱫᱨᱚ ᱢᱳᱫᱤ ᱱᱮ ᱵᱷᱨᱚᱥᱴᱟᱪᱟᱨ ᱠᱤᱭᱟ, ᱠᱤᱥᱤ ᱱᱮ ᱱᱟᱦᱤ ᱵᱟᱛᱟ ᱯᱟᱭᱟ᱾ ᱯᱟᱹᱦᱤᱞ ᱠᱟᱛᱷᱟ ᱫᱚ ᱱᱚᱣᱟ ᱠᱟᱱᱟ, ᱚᱱᱟ ᱨᱮᱭᱟᱜ ᱢᱚᱛᱞᱚᱵ ᱠᱟᱱᱟ ᱚᱠᱚᱭ ᱯᱨᱚᱫᱷᱟᱱ ᱢᱚᱱᱛᱨᱤ ᱵᱚᱱ ᱵᱮᱱᱟᱣ ᱠᱮᱫᱮᱭᱟ, ᱥᱣᱚᱪᱷ ᱟᱨ ᱤᱢᱟᱱᱫᱟᱨ ᱯᱨᱚᱫᱷᱟᱱ ᱢᱚᱱᱛᱨᱤ ᱵᱚᱱ ᱵᱮᱱᱟᱣ ᱠᱮᱫᱮᱭᱟ, ᱡᱚᱱᱛᱟᱣᱟᱜ ᱯᱚᱭᱥᱟ 1 ᱴᱟᱠᱟ ᱦᱚᱸ ᱵᱟᱭ ᱡᱚᱢ ᱞᱮᱫᱟ᱾ ᱫᱚᱥᱟᱨᱟᱜ ᱠᱟᱱᱟ, ᱱᱤᱛ ᱚᱠᱟ ᱱᱚᱰᱮ ᱪᱟᱣᱞᱮ ᱧᱟᱢᱚᱜ ᱠᱟᱱᱟ, ᱱᱚᱣᱟ ᱪᱟᱣᱞᱮ ᱚᱠᱚᱭᱟᱜ ᱠᱟᱱᱟ, ᱱᱚᱣᱟ ᱦᱚᱲ ᱵᱟᱠᱚ ᱵᱟᱲᱟᱭ ᱫᱟᱲᱮᱭᱟᱜ ᱠᱟᱱᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱠᱚ ᱢᱮᱱᱟ, ᱱᱚᱣᱟ ᱫᱚ ᱦᱮᱢᱚᱱᱛ ᱥᱚᱨᱮᱱᱟᱜ ᱪᱟᱣᱞᱮ ᱠᱟᱱᱟ᱾ ᱞᱮᱠᱤᱱ ᱦᱮᱢᱚᱱᱛ ᱥᱚᱨᱮᱱ ᱠᱟ ᱪᱟᱣᱟᱞ, ᱪᱟᱢᱯᱟᱭ ᱥᱚᱨᱮᱱ ᱠᱟ ᱪᱟᱣᱟᱞ, ᱚᱱᱟ ᱫᱚ ᱵᱚᱱᱫ ᱮᱱᱟ᱾ ᱱᱚᱣᱟ ᱫᱚ ᱠᱮᱱᱫᱨᱚ ᱥᱚᱨᱠᱟᱨᱟᱜ ᱪᱟᱣᱞᱮ ᱱᱤᱛᱚᱜ ᱧᱟᱢᱚᱜ ᱠᱟᱱᱟ, ᱫᱤᱞᱞᱤ ᱥᱚᱨᱠᱟᱨᱟᱜ᱾ ᱱᱩᱱᱟᱹᱜ ᱢᱟᱨᱟᱝ ᱢᱟᱦᱟᱢᱟᱨᱤ ᱦᱩᱭᱱᱟ, ᱠᱳᱨᱳᱱᱟ ᱦᱩᱭᱱᱟ, ᱯᱩᱨᱟᱹ ᱫᱩᱱᱤᱭᱟᱹ ᱨᱮ ᱞᱟᱠᱷᱚ ᱞᱟᱠᱷ ᱦᱚᱲ ᱠᱚ ᱜᱚᱡ ᱮᱱᱟ᱾ ᱢᱮᱱᱠᱷᱟᱱ ᱵᱷᱟᱨᱚᱛ ᱫᱤᱥᱚᱢ ᱨᱮᱱ ᱢᱤᱢᱤᱫ ᱦᱚᱲ ᱠᱳᱨᱳᱱᱟ ᱵᱷᱮᱠᱥᱤᱱ ᱠᱚ ᱧᱟᱢ ᱠᱮᱫᱟ ᱟᱨ ᱯᱷᱨᱤ ᱛᱮᱠᱚ ᱧᱟᱢ ᱠᱮᱫᱟ᱾ ᱟᱨ ᱵᱟᱠᱷᱟᱱ ᱱᱚᱰᱮᱱᱟᱜ ᱚᱠᱟ ᱟᱵᱚᱣᱟᱜ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱨᱮ ᱟᱭᱢᱟ ᱰᱷᱮᱨ ᱦᱚᱲ ᱠᱚ ᱜᱚᱡ ᱠᱚᱜᱼᱟ, ᱵᱚᱦᱩᱛ ᱥᱟᱨᱮ ᱞᱳᱜ ᱢᱟᱨᱮ ᱡᱟᱛᱮ, ᱤᱛᱱᱮ ᱞᱳᱜᱳ ᱠᱚ ᱵᱟᱪᱟᱭᱟ ᱜᱮᱭᱟ᱾ ᱨᱮᱸᱜᱮᱡ ᱦᱚᱲ, ᱚᱠᱚᱭ ᱫᱚ ᱯᱨᱚᱫᱷᱟᱱ ᱢᱚᱱᱛᱨᱤ ᱟᱵᱟᱥ ᱱᱤᱛᱚᱜ ᱠᱚ ᱧᱟᱢᱮᱫ ᱠᱟᱱ, ᱱᱚᱣᱟ ᱯᱨᱚᱫᱷᱟᱱ ᱢᱚᱱᱛᱨᱤ ᱟᱵᱟᱥ ᱞᱟᱦᱟ ᱛᱮᱫᱚ ᱱᱩᱱᱟᱹᱜ ᱥᱚᱝᱠᱷᱟ ᱨᱮᱫᱚ ᱵᱟᱝ ᱦᱩᱭᱩᱜ ᱠᱟᱱ ᱛᱟᱦᱮᱸᱜᱼᱟ᱾ ᱤᱱᱫᱨᱟ ᱟᱵᱟᱥ ᱦᱤᱡᱩᱜ ᱠᱟᱱ ᱛᱟᱦᱮᱸᱜᱼᱟ, ᱟᱛᱳ ᱨᱮ ᱢᱤᱫᱴᱮᱡ ᱵᱟᱨᱭᱟ ᱠᱟᱛᱮᱫ ᱦᱤᱡᱩᱜ ᱠᱟᱱ ᱛᱟᱦᱮᱸᱜᱼᱟ᱾ ᱢᱮᱱᱠᱷᱟᱱ ᱱᱤᱛᱚᱜ ᱟᱛᱳ ᱟᱛᱳ ᱨᱮ ᱨᱮᱸᱜᱮᱡ ᱦᱚᱲ ᱚᱠᱚᱭ ᱫᱚ ᱵᱟᱥᱛᱚᱵ ᱨᱮ ᱟᱵᱟᱥ ᱨᱮᱱ ᱦᱚᱠᱫᱟᱨ ᱠᱟᱱᱟ ᱠᱚ, ᱩᱱᱠᱩ ᱯᱨᱚᱫᱷᱟᱱ ᱢᱚᱱᱛᱨᱤ ᱟᱵᱟᱥ ᱠᱚ ᱧᱟᱢ ᱠᱮᱫᱟ᱾ ᱟᱨ ᱚᱠᱟ ᱵᱟᱹᱠᱤ ᱢᱮᱱᱟᱜ ᱞᱚᱠᱥ ᱛᱟᱦᱮᱸ ᱠᱟᱱᱟ 2022 ᱦᱟᱹᱵᱤᱡ, ᱢᱮᱱᱠᱷᱟᱱ ᱱᱤᱛᱚᱜ ᱚᱱᱟ ᱞᱚᱠᱥ ᱵᱟᱝ ᱯᱩᱨᱟᱹᱣ ᱞᱮᱱᱟ, ᱟᱨᱦᱚᱸ ᱚᱱᱟ ᱵᱮᱱᱟᱜ ᱛᱮᱜᱮ ᱢᱮᱱᱟᱜᱼᱟ᱾ ᱞᱟᱦᱟᱛᱮ ᱛᱤᱨᱮ ᱯᱨᱚᱫᱷᱟᱱ ᱢᱚᱱᱛᱨᱤ ᱟᱵᱟᱥ ᱵᱟᱝ ᱛᱟᱦᱮᱸ ᱠᱟᱱᱟ, ᱩᱱ ᱡᱚᱠᱷᱟᱡ ᱤᱱᱫᱨᱟ ᱟᱵᱟᱥ ᱫᱚ ᱚᱠᱚᱭᱟᱜ ᱦᱩᱭᱩᱜ ᱠᱟᱱ ᱛᱟᱦᱮᱸ, ᱵᱩᱡᱷᱟᱹᱣ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱤᱧ ᱫᱟᱣᱟ ᱠᱮ ᱥᱟᱛ ᱤᱧ ᱢᱮᱱ ᱫᱟᱲᱮᱭᱟᱜᱼᱟ ᱡᱮ प्रधानमंत्री आवास बनने से पूर्व हमारे जनजाति समाज के लोगों को, पहाड़िया समाज के लोगों को ईंट कैसे बिकता है, सीमेंट का दर क्या है, छड़ कैसे बिकता है, ये लोगों को पता नहीं था। ᱛᱮᱦᱮᱧ ᱵᱩᱨᱩ ᱠᱟᱱ, ᱪᱟᱦᱮ ᱫᱚ ᱵᱟᱡᱟᱨ ᱠᱟᱱ, ᱡᱚᱛᱚ ᱡᱟᱭᱜᱟ ᱨᱮ ᱯᱨᱚᱫᱷᱟᱱ ᱢᱚᱱᱛᱨᱤ ᱟᱵᱟᱥ ᱵᱮᱱᱟᱣ᱾ ᱩᱡᱽᱣᱟᱞᱟ ᱭᱳᱡᱽᱱᱟ ᱦᱚᱛᱮᱛᱮ ᱜᱮᱥ ᱪᱩᱞᱦᱟᱹ ᱟᱨ ᱥᱤᱞᱤᱱᱰᱟᱨ ᱵᱚᱱ ᱧᱟᱢ ᱠᱮᱫᱟ ᱱᱚᱣᱟ ᱡᱷᱟᱲᱠᱷᱚᱸᱰ ᱨᱮᱱ ᱦᱚᱲ, ᱟᱨ ᱯᱩᱨᱟᱹ ᱫᱤᱥᱚᱢ ᱨᱮᱱ ᱦᱚᱲ ᱜᱮᱥ ᱥᱤᱞᱤᱱᱰᱟᱨ ᱠᱚ ᱧᱟᱢ ᱠᱮᱫᱟ᱾ ᱡᱷᱟᱲᱠᱷᱚᱸᱰ ᱚᱱᱠᱟᱱ ᱯᱨᱚᱫᱮᱥ ᱛᱟᱦᱮᱸ ᱠᱟᱱᱟ, ᱚᱠᱟ ᱨᱮᱫᱚ ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱱᱚᱰᱮ ᱜᱮᱥ ᱪᱩᱞᱦᱟᱹ ᱥᱟᱞᱟᱜ ᱛᱮ, ᱜᱮᱥ ᱥᱤᱞᱤᱱᱰᱟᱨ ᱥᱟᱞᱟᱜ ᱛᱮ ᱯᱷᱨᱤ ᱛᱮ ᱜᱮᱥ ᱪᱩᱞᱦᱟᱹ ᱵᱚᱱ ᱧᱟᱢ ᱠᱮᱫᱟ᱾ ᱱᱚᱝᱠᱟᱱᱟᱜ ᱭᱳᱡᱽᱱᱟ ᱫᱚ ᱯᱩᱨᱟᱹ ᱵᱷᱟᱨᱚᱛ ᱨᱮ ᱚᱠᱟ ᱨᱮᱦᱚᱸ ᱵᱟᱝ ᱛᱟᱦᱮᱸ ᱠᱟᱱᱟ, ᱮᱠᱮᱱ ᱱᱚᱰᱮ ᱜᱮ ᱢᱮᱱᱟᱜᱼᱟ᱾ ᱞᱟᱦᱟᱛᱮ ᱜᱮᱥ ᱪᱩᱞᱦᱟᱹ ᱞᱟᱹᱜᱤᱫ ᱦᱚᱲ ᱮᱢᱯᱤ ᱴᱷᱮᱱ ᱠᱚ ᱚᱱᱩᱥᱚᱝᱥᱟ ᱦᱚᱪᱚᱭᱮᱫ ᱠᱟᱱ ᱛᱟᱦᱮᱸᱱᱟ᱾ ᱮᱢᱯᱤ ᱦᱚᱸ ᱩᱱᱠᱩ ᱠᱳᱴᱟ ᱛᱟᱦᱮᱱ ᱠᱟᱱ ᱛᱟᱦᱮᱸ ᱛᱟᱠᱚᱣᱟ᱾ एक एमपी अपने कोटा से ज्यादा अनुशंसा नहीं कर सकते थे, लेकिन 2014 ᱛᱟᱭᱚᱢ ᱱᱚᱣᱟ ᱟᱥᱟᱱᱤ ᱛᱮ ᱡᱟᱦᱟᱸᱭ ᱜᱮ ᱜᱮᱥ ᱪᱩᱞᱦᱟᱹ ᱟᱨ ᱥᱤᱞᱤᱱᱰᱟᱨ ᱠᱚ ᱧᱟᱢᱮᱫ ᱠᱟᱱᱟ᱾ ᱞᱟᱦᱟᱛᱮ ᱤᱧ ᱫᱤᱥᱟᱹᱭᱟ, ᱟᱹᱰᱤ ᱞᱟᱢᱵᱟ ᱞᱟᱭᱤᱱ ᱞᱟᱜᱟᱣ ᱠᱚᱜ ᱠᱟᱱ ᱛᱟᱦᱮᱸᱫ᱾ 2014 ᱞᱟᱦᱟᱨᱮ ᱵᱤᱡᱽᱞᱤ ᱨᱮᱭᱟᱜ ᱥᱛᱷᱤᱛᱤ ᱢᱚᱡᱽ ᱵᱟᱝ ᱛᱟᱦᱮᱸ ᱠᱟᱱᱟ᱾ ᱟᱭᱢᱟ ᱰᱷᱮᱨ ᱚᱱᱠᱟᱱ ᱟᱹᱛᱩ ᱛᱟᱦᱮᱸ ᱠᱟᱱᱟ, ᱚᱠᱟ ᱨᱮᱫᱚ ᱵᱤᱡᱽᱞᱤ ᱵᱟᱝ ᱥᱮᱴᱮᱨ ᱠᱟᱱ ᱛᱟᱦᱮᱱᱟ, ᱢᱮᱱᱠᱷᱟᱱ ᱱᱤᱛᱚᱜ ᱟᱹᱛᱩ ᱟᱹᱛᱩ ᱨᱮ ᱵᱤᱡᱽᱞᱤ ᱥᱮᱴᱮᱨ ᱮᱱᱟ᱾ ᱤᱱᱟᱹ ᱠᱟᱛᱮ ᱨᱮᱸᱜᱮᱡ ᱦᱚᱲ ᱞᱟᱹᱜᱤᱫ ᱟᱭᱩᱥᱢᱟᱱ ᱠᱟᱨᱰ, ᱟᱭᱩᱥᱢᱟᱱ ᱠᱟᱨᱰ ᱵᱮᱱᱟᱣ ᱮᱱᱟ᱾ ᱢᱤᱫᱴᱮᱡ ᱨᱮᱸᱜᱮᱡ ᱦᱚᱲ ᱚᱠᱚᱭ ᱫᱚ ᱢᱩᱥᱠᱤᱞ ᱢᱟᱹᱪᱷᱤ ᱨᱩᱣᱟᱹ ᱦᱟᱹᱥᱩ ᱨᱮ ᱯᱟᱲᱟᱣ ᱞᱮᱱᱠᱷᱟᱱ ᱩᱱᱤ ᱦᱚᱲ ᱵᱟᱭ ᱨᱟᱱ ᱦᱚᱪᱚ ᱫᱟᱲᱮᱭᱟᱜᱼᱟ᱾ ᱢᱟᱞ ᱡᱟᱞ ᱟᱹᱠᱷᱨᱤᱧ ᱠᱟᱛᱮ, ᱜᱚᱦᱱᱟ ᱜᱚᱲᱤ ᱟᱹᱠᱷᱨᱤᱧ ᱠᱟᱛᱮ, ᱡᱚᱢᱤ ᱡᱟᱭᱜᱟ ᱵᱷᱚᱨᱱᱟ ᱠᱟᱛᱮ, ᱮᱱᱦᱚᱸ ᱩᱱᱤ 3-4 ᱞᱟᱠᱷ ᱴᱟᱠᱟ ᱵᱟᱭ ᱡᱩᱴᱟᱹᱣ ᱫᱟᱲᱮᱭᱟᱜ ᱠᱟᱱ ᱛᱟᱦᱮᱸᱜᱼᱟ᱾ ᱟᱨ ᱚᱱᱟ ᱤᱭᱟᱹᱛᱮ ᱟᱵᱚᱨᱮᱱ ᱦᱚᱲ ᱨᱩᱣᱟᱹ ᱦᱟᱹᱥᱩ ᱧᱟᱢ ᱞᱮᱠᱚ ᱠᱷᱟᱱ ᱠᱚ ᱜᱚᱡᱚᱜ ᱠᱟᱱ ᱛᱟᱦᱮᱸᱜᱼᱟ᱾ ᱢᱮᱱᱠᱷᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱟᱭᱩᱥᱢᱟᱱ ᱠᱟᱨᱰ ᱦᱚᱛᱮᱛᱮ 5 ᱞᱟᱠᱷ ᱴᱟᱠᱟ ᱦᱟᱹᱵᱤᱡ ᱯᱷᱨᱤ ᱛᱮ ᱨᱮᱸᱜᱮᱡ ᱦᱚᱲᱟᱜ ᱤᱞᱟᱡᱽ ᱦᱩᱭᱩᱜ ᱠᱟᱱᱟ᱾ ᱱᱚᱣᱟ ᱟᱹᱰᱤ ᱢᱟᱨᱟᱝ ᱠᱟᱛᱷᱟ ᱠᱟᱱᱟ᱾ ᱞᱟᱦᱟᱛᱮ ᱱᱚᱣᱟ ᱵᱷᱟᱨᱚᱛ ᱨᱮ ᱮᱢᱥ ᱨᱮᱭᱟᱜ ᱥᱚᱝᱠᱷᱭᱟ ᱟᱹᱰᱤ ᱠᱚᱢ ᱛᱟᱦᱮᱸ ᱠᱟᱱᱟ᱾ ᱱᱚᱰᱮ ᱮᱢᱥ ᱪᱮᱫ ᱠᱟᱱᱟ, ᱱᱚᱣᱟ ᱵᱟᱲᱟᱭ ᱞᱮᱠ ᱠᱟᱱᱟ᱾ ᱟᱵᱚ ᱴᱷᱮᱱ ᱱᱚᱰᱮ ᱨᱩᱣᱟᱹ ᱦᱟᱹᱥᱩ ᱦᱩᱭᱩᱜ ᱠᱟᱱ ᱠᱷᱟᱱ, ᱛᱚᱵᱮ ᱟᱵᱚ ᱫᱚ ᱱᱚᱰᱮ ᱵᱚᱱ ᱪᱟᱞᱟᱜᱼᱟ ᱨᱟᱢᱯᱩᱨ ᱦᱟᱴ, ᱟᱨ ᱵᱟᱠᱷᱟᱡ ᱫᱚ ᱵᱚᱨᱫᱷᱚᱢᱟᱱ, ᱟᱨ ᱯᱚᱭᱥᱟᱣᱟᱱ ᱦᱚᱲ ᱫᱚ ᱫᱩᱨᱜᱟᱯᱩᱨ ᱠᱚ ᱪᱟᱞᱟᱜᱼᱟ, ᱟᱨ ᱵᱟᱠᱷᱟᱡ ᱠᱳᱞᱠᱟᱛᱟ ᱠᱚ ᱪᱟᱞᱟᱜᱼᱟ᱾ ᱢᱮᱱᱠᱷᱟᱱ ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱵᱮᱱᱟᱣ ᱠᱟᱛᱮ ᱱᱚᱰᱮ ᱮᱢᱥ ᱧᱩᱛᱩᱢ ᱨᱮᱱᱟᱜ ᱦᱚᱥᱯᱤᱴᱟᱞ, ᱚᱱᱟ ᱨᱮᱭᱟᱜ ᱥᱚᱝᱠᱷᱭᱟᱭ ᱵᱟᱲᱦᱟᱣ ᱠᱮᱫᱟ᱾ ᱟᱨ ᱱᱤᱛᱚᱜ ᱫᱮᱣᱜᱷᱚᱨ ᱨᱮᱦᱚᱸ ᱮᱢᱥ ᱵᱮᱱᱟᱜ ᱠᱟᱱᱟ, ᱳᱯᱤᱰᱤ ᱥᱮᱵᱟ ᱫᱚ ᱪᱟᱹᱞᱩᱭᱮᱱᱟ᱾ ᱱᱤᱛᱚᱜ ᱚᱸᱰᱮ ᱳᱯᱤᱰᱤ ᱥᱮᱵᱟ ᱪᱟᱹᱞᱩ ᱜᱮᱭᱟ᱾ ᱛᱤᱨᱮ ᱱᱚᱣᱟ ᱯᱨᱚᱫᱮᱥ ᱨᱮ, ᱱᱚᱰᱮ ᱡᱷᱟᱲᱠᱷᱚᱸᱰ ᱨᱮ ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱩᱱᱨᱮ ᱨᱚᱜᱷᱩᱵᱚᱨ ᱫᱟᱥ ᱢᱩᱠᱷᱭᱚᱢᱚᱱᱛᱨᱤ ᱛᱟᱦᱮᱸ ᱠᱟᱱ ᱚᱠᱛᱮ ᱨᱮ ᱯᱮᱭᱟ ᱢᱮᱰᱤᱠᱮᱞ ᱠᱚᱞᱮᱡᱽ ᱮ ᱵᱮᱱᱟᱣ ᱦᱚᱪᱚ ᱠᱮᱫᱟ᱾ ᱦᱟᱡᱟᱨᱤᱵᱟᱜᱽ ᱢᱮᱰᱤᱠᱮᱞ ᱠᱚᱞᱮᱡᱽ, ᱫᱩᱢᱠᱟ ᱢᱮᱰᱤᱠᱮᱞ ᱠᱚᱞᱮᱡᱽ ᱟᱨ ᱯᱟᱞᱟᱢᱩ ᱢᱮᱰᱤᱠᱮᱞ ᱠᱚᱞᱮᱡᱽ᱾ ᱞᱟᱦᱟᱛᱮ ᱡᱷᱟᱲᱠᱷᱚᱸᱰ ᱨᱮ ᱨᱟᱸᱪᱤ ᱨᱮᱭᱟᱜ ᱨᱤᱢᱥ ᱛᱟᱦᱮᱸ ᱠᱟᱱᱟ, ᱡᱟᱢᱥᱮᱫᱽᱯᱩᱨ ᱨᱮᱭᱟᱜ ᱮᱢᱡᱤᱮᱢ ᱢᱮᱰᱤᱠᱮᱞ ᱠᱚᱞᱮᱡᱽ ᱛᱟᱦᱮᱸ ᱠᱟᱱᱟ, ᱟᱨ ᱫᱷᱟᱱᱵᱟᱫᱽ ᱨᱮᱭᱟᱜ ᱯᱟᱴᱞᱤᱯᱩᱛᱨᱚ ᱢᱮᱰᱤᱠᱮᱞ ᱠᱚᱞᱮᱡᱽ ᱛᱟᱦᱮᱸ ᱠᱟᱱᱟ᱾ ᱞᱟᱦᱟᱛᱮ ᱯᱮᱭᱟ ᱢᱮᱰᱤᱠᱮᱞ ᱠᱚᱞᱮᱡᱽ, ᱱᱤᱛ ᱦᱩᱭᱱᱟ ᱪᱷᱚᱴᱤ ᱢᱮᱰᱤᱠᱮᱞ ᱠᱚᱞᱮᱡᱽ᱾ ᱞᱟᱦᱟᱛᱮ 300 ᱰᱟᱠᱛᱟᱨ ᱠᱚ ᱵᱮᱱᱟᱜ ᱠᱟᱱ ᱛᱟᱦᱮᱸᱜᱼᱟ, ᱱᱤᱛᱚᱜ ᱱᱚᱰᱮ 600 ᱰᱟᱠᱛᱟᱨ ᱠᱚ ᱵᱮᱱᱟᱜᱼᱟ᱾ ᱱᱚᱣᱟ ᱟᱹᱰᱤ ᱢᱟᱨᱟᱝ ᱩᱯᱞᱚᱵᱽᱫᱷᱤ ᱠᱟᱱᱟ᱾ ᱟᱨ ᱤᱧ ᱱᱚᱛᱤᱡᱟ ᱱᱚᱣᱟᱧ ᱞᱟᱹᱭ ᱟᱯᱮ ᱠᱟᱱᱟ ᱡᱮ ᱯᱷᱩᱞᱳ ᱡᱷᱟᱱᱳ ᱢᱮᱰᱤᱠᱮᱞ ᱠᱚᱞᱮᱡᱽ ᱚᱠᱟ ᱫᱩᱢᱠᱟ ᱨᱮ ᱵᱮᱱᱟᱣ ᱠᱟᱱ, मेरी भतीजी वहाँ अभी एमबीबीएस की पढ़ाई कर रही है᱾ ᱟᱨ ᱯᱟᱥᱮ ᱚᱱᱟ ᱢᱮᱰᱤᱠᱮᱞ ᱠᱚᱞᱮᱡᱽ ᱵᱟᱝ ᱵᱮᱱᱟᱣ ᱞᱮᱱᱠᱷᱟᱱ ᱤᱧ ᱨᱮᱱ ᱵᱷᱟᱹᱪᱟᱹᱧ ᱠᱩᱲᱤ ᱜᱤᱫᱽᱨᱟᱹ ᱰᱚᱠᱴᱚᱨ ᱵᱟᱭ ᱵᱮᱱᱟᱣ ᱫᱟᱲᱮ ᱠᱚᱜᱼᱟ᱾ ᱛᱚ ᱚᱱᱠᱟ ᱚᱱᱠᱟ ᱟᱭᱢᱟ ᱰᱷᱮᱨ ᱭᱳᱡᱽᱱᱟ ᱢᱮᱱᱟᱜᱼᱟ, ᱢᱮᱱᱠᱷᱟᱱ ᱱᱚᱣᱟ ᱠᱟᱛᱷᱟ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱤᱱᱟᱹ ᱠᱷᱚᱱ ᱟᱨᱦᱚᱸ ᱢᱟᱨᱟᱝ ᱩᱛᱟᱹᱨ ᱠᱟᱛᱷᱟᱧ ᱞᱟᱹᱭ ᱟᱵᱚᱱᱟ ᱡᱮ ᱱᱚᱣᱟ ᱫᱤᱥᱚᱢ ᱨᱮ ᱩᱱᱟᱹᱜ ᱵᱚᱪᱷᱚᱨ ᱦᱟᱹᱵᱤᱡ ᱠᱚᱝᱜᱨᱮᱥ ᱟᱨ ᱡᱷᱟᱲᱠᱷᱚᱸᱰ ᱢᱩᱠᱛᱤ ᱢᱳᱨᱪᱟ ᱢᱤᱞᱟᱹᱣ ᱠᱟᱛᱮ ᱨᱮᱦᱚᱸ ᱥᱚᱨᱠᱟᱨ ᱠᱚ ᱵᱮᱱᱟᱣ ᱠᱮᱫᱟ, ᱠᱮᱱᱫᱨᱚ ᱨᱮ ᱥᱚᱨᱠᱟᱨ ᱛᱟᱦᱮᱸ ᱠᱟᱱᱟ, ᱢᱮᱱᱠᱷᱟᱱ ᱛᱮᱦᱮᱧ ᱦᱟᱹᱵᱤᱡ ᱥᱟᱱᱛᱟᱞ ᱥᱚᱢᱟᱡᱽ ᱨᱮᱱ ᱦᱚᱲ ᱢᱟᱱ ᱥᱚᱢᱢᱟᱱ ᱵᱟᱠᱚ ᱧᱟᱢ ᱞᱮᱫᱟ᱾ ᱛᱮᱦᱮᱧ ᱯᱟᱹᱦᱤᱞ ᱫᱚᱢ ᱨᱟᱥᱴᱨᱚᱯᱚᱛᱤ ᱫᱨᱚᱯᱚᱫᱤ ᱢᱩᱨᱢᱩ, ᱚᱠᱚᱭ ᱫᱚ ᱟᱹᱫᱤᱵᱟᱹᱥᱤ ᱢᱚᱦᱤᱞᱟ ᱠᱟᱱᱟ, ᱵᱷᱟᱨᱚᱛᱤᱭᱚ ᱡᱚᱱᱚᱛᱟ ᱯᱟᱨᱴᱤ ᱩᱱᱤ ᱨᱟᱥᱴᱨᱚᱯᱚᱛᱤ ᱵᱮᱱᱟᱣ ᱠᱟᱫᱮᱭᱟ᱾ ᱱᱚᱣᱟ ᱫᱚ ᱟᱹᱰᱤ ᱜᱚᱨᱚᱵᱽ ᱨᱮᱭᱟᱜ ᱠᱟᱛᱷᱟ ᱠᱟᱱᱟ᱾ ᱛᱮᱦᱮᱧ ᱯᱩᱨᱟᱹ ᱫᱩᱱᱤᱭᱟᱹ ᱨᱮᱱ ᱦᱚᱲ ᱠᱚ ᱵᱟᱲᱟᱭ ᱠᱟᱱᱟ कि संताल एक जाति है जो भारत में निवास करता है और संताल जाति की एक महिला इस देश की राष्ट्रपति है। ᱱᱚᱣᱟ ᱫᱚ ᱵᱷᱟᱡᱽᱯᱟ ᱦᱚᱛᱮ ᱛᱮᱜᱮ ᱦᱩᱭ ᱠᱟᱱᱟ᱾ ᱟᱨ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱮ ᱟᱵᱚ ᱡᱟᱣ ᱠᱚ ᱢᱮᱛᱟ ᱵᱚᱱᱟ ᱠᱤ ᱡᱷᱟᱲᱠᱷᱚᱸᱰ ᱫᱚ ᱡᱷᱟᱲᱠᱷᱚᱸᱰ ᱢᱩᱠᱛᱤ ᱢᱳᱨᱪᱟ ᱨᱮᱱ ᱠᱚ ᱵᱷᱮᱜᱟᱨ ᱟᱠᱟᱫᱟ, ᱢᱮᱱᱠᱷᱟᱱ ᱥᱟᱹᱨᱤ ᱠᱟᱛᱷᱟ ᱫᱚ ᱱᱚᱣᱟ ᱠᱟᱱᱟ ᱡᱮ ᱚᱴᱚᱞ ᱵᱤᱦᱟᱨᱤ ᱵᱟᱡᱽᱯᱮᱭᱤ ᱛᱤᱨᱮ ᱯᱨᱚᱫᱷᱟᱱ ᱢᱚᱱᱛᱨᱤ ᱛᱟᱦᱮᱸ ᱠᱟᱱᱟ, ᱩᱱᱨᱮ ᱡᱷᱟᱲᱠᱷᱚᱸᱰ ᱩᱱᱤ ᱮᱢ ᱟᱠᱟᱫ ᱵᱚᱱᱟ᱾ ᱱᱚᱣᱟ ᱟᱹᱰᱤ ᱦᱚᱲ ᱠᱚ ᱵᱟᱲᱟᱭᱟ, ᱢᱮᱱᱠᱷᱟᱱ ᱟᱵᱚᱨᱮᱱ ᱦᱚᱲ ᱵᱟᱠᱚ ᱵᱟᱲᱟᱭᱟ᱾ ᱟᱵᱚᱨᱮᱱ ᱦᱚᱲ ᱫᱚ ᱮᱲᱮ ᱠᱟᱛᱷᱟ ᱛᱮ ᱟᱹᱰᱤ ᱡᱟᱹᱥᱛᱤ ᱠᱚ ᱯᱟᱹᱛᱭᱟᱹᱣ ᱮᱫᱟ᱾ ᱵᱤᱡᱮᱯᱤ ᱯᱮ ᱵᱷᱳᱴ ᱟᱠᱚ ᱠᱷᱟᱡ ᱡᱚᱢᱤ ᱠᱚ ᱨᱮᱡ ᱯᱮᱭᱟ᱾ ᱤᱧ ᱠᱩᱞᱤ ᱵᱚᱱᱟ ᱠᱤ 10 ᱵᱚᱪᱷᱚᱨ ᱦᱟᱹᱵᱤᱡ ᱵᱤᱡᱮᱯᱤᱭᱟᱜ ᱠᱮᱱᱫᱨᱚ ᱨᱮ ᱥᱚᱨᱠᱟᱨ ᱛᱟᱦᱮᱸ ᱠᱟᱱᱟ, ᱱᱤᱛ ᱦᱚᱸ ᱢᱮᱱᱟᱜᱼᱟ᱾ ᱟᱨ 5 ᱵᱚᱪᱷᱚᱨ ᱦᱟᱹᱵᱤᱡ ᱡᱷᱟᱲᱠᱷᱚᱸᱰ ᱨᱮᱦᱚᱸ ᱵᱤᱡᱮᱯᱤᱭᱟᱜ ᱥᱚᱨᱠᱟᱨ ᱛᱟᱦᱮᱸ ᱠᱟᱱᱟ, ᱢᱮᱱᱠᱷᱟᱱ ᱛᱤᱱᱟᱹᱜ ᱦᱚᱲ ᱡᱚᱢᱤ ᱠᱚ ᱨᱮᱡ ᱦᱚᱪᱚ ᱠᱟᱱᱟ, ᱱᱚᱣᱟ ᱞᱟᱹᱭ ᱛᱟᱵᱚᱱ ᱯᱮ᱾ ᱢᱮᱱᱠᱷᱟᱱ ᱡᱮᱭᱥᱮ ᱜᱮ ᱪᱩᱱᱟᱣ ᱦᱤᱡᱩᱜᱼᱟ, ᱪᱩᱱᱟᱣ ᱨᱮ ᱡᱷᱟᱲᱠᱷᱚᱸᱰ ᱢᱩᱠᱛᱤ ᱢᱳᱨᱪᱟ ᱠᱚᱝᱜᱨᱮᱥ ᱨᱮᱱ ᱦᱚᱲ ᱠᱚ ᱢᱮᱱᱟ, ᱵᱤᱡᱮᱯᱤ ᱯᱮ ᱡᱤᱛᱟᱹᱣ ᱠᱷᱟᱡ ᱥᱚᱝᱵᱤᱫᱷᱟᱱ ᱵᱚᱫᱚᱞ ᱫᱮᱜᱟ᱾ ᱛᱮᱦᱮᱧ ᱟᱵᱚ ᱛᱟᱞᱟᱨᱮ ᱱᱮᱛᱟ ᱢᱮᱱᱟᱜ ᱠᱚᱣᱟ, ᱟᱵᱚ ᱠᱚ ᱞᱟᱹᱭ ᱵᱚᱱᱟ ᱡᱮ ᱥᱚᱝᱵᱤᱫᱷᱟᱱ ᱚᱠᱚᱭ ᱵᱚᱫᱚᱞᱮᱫ ᱠᱟᱱᱟ, ᱚᱠᱚᱭ ᱵᱟᱝ ᱵᱚᱫᱚᱞᱮᱫ ᱠᱟᱱᱟ᱾ ᱟᱫᱚ ᱱᱚᱣᱟ ᱠᱚ ᱟᱭᱢᱟ ᱠᱟᱛᱷᱟ ᱢᱮᱱᱟᱜᱼᱟ᱾ ᱛᱮᱦᱮᱧ ᱠᱚ ᱞᱟᱹᱭᱮᱫ ᱠᱟᱱ ᱛᱟᱦᱮᱸᱜᱼᱟ, ᱜᱤᱨᱤᱥ ᱪᱚᱱᱫᱨᱚ ᱢᱩᱨᱢᱩ, ᱚᱠᱚᱭ ᱫᱚ ᱡᱚᱢᱢᱩ ᱠᱟᱥᱢᱤᱨ ᱨᱮᱱ ᱩᱯᱨᱟᱡᱽᱯᱟᱞ ᱮ ᱛᱟᱦᱮᱸ ᱠᱟᱱ, ᱱᱤᱛᱚᱜ ᱥᱤᱮᱡᱤ ᱨᱮᱱ CAG ᱨᱮ ᱢᱮᱱᱟᱭᱟ ᱜᱤᱨᱤᱥ ᱪᱚᱱᱫᱨᱚ ᱢᱩᱨᱢᱩ, ᱩᱱᱤ ᱦᱚᱸ ᱟᱹᱫᱤᱵᱟᱹᱥᱤ ᱠᱟᱱᱟ᱾ ᱩᱱᱤ ᱚᱠᱚᱭ ᱵᱮᱱᱟᱣ ᱠᱟᱫᱮᱭᱟ? ᱩᱱᱤ ᱦᱚᱸ ᱵᱤᱡᱮᱯᱤ ᱜᱮ ᱵᱮᱱᱟᱣ ᱠᱟᱫᱮᱭᱟ᱾ ᱢᱮᱱᱠᱷᱟᱱ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱱᱤᱛ ᱦᱚᱸᱠᱚ ᱢᱮᱱᱮᱫ ᱠᱟᱱᱟ, ᱵᱤᱡᱮᱯᱤ ᱫᱚ ᱵᱟᱝ ᱵᱷᱳᱴ ᱟᱠᱚ ᱦᱩᱭᱩᱜᱼᱟ᱾ ᱠᱚᱞᱯᱚᱱᱟ ᱥᱚᱨᱮᱱ ᱨᱟᱜ ᱨᱟᱜ ᱛᱮ ᱨᱚᱲᱮᱫ ᱠᱟᱱᱟ ᱡᱮ ᱵᱤᱡᱮᱯᱤ ᱨᱮᱵᱚᱱ ᱵᱷᱳᱴ ᱞᱮᱠᱷᱟᱱ ᱥᱚᱝᱵᱤᱫᱷᱟᱱ ᱠᱚ ᱵᱚᱫᱚᱞᱟ᱾ ᱚᱠᱟᱴᱟᱜ ᱥᱚᱝᱵᱤᱫᱷᱟᱱ ᱵᱚᱫᱚᱞ ᱨᱮᱭᱟᱜ ᱠᱚ ᱜᱟᱞᱢᱟᱨᱟᱜ ᱠᱟᱱᱟ? ᱛᱮᱦᱮᱧ ᱟᱵᱚᱱ ᱠᱩᱞᱤ ᱵᱚᱱᱟ ᱡᱮ ᱱᱚᱰᱮ ᱦᱮᱢᱚᱱᱛ ᱥᱚᱨᱮᱱ ᱡᱮᱦᱮᱞ ᱨᱮ ᱢᱮᱱᱟᱭᱟ, ᱜᱨᱟᱢᱤᱱ ᱵᱤᱠᱟᱥ ᱢᱚᱱᱛᱨᱤ ᱟᱞᱚᱢᱜᱤᱨ ᱟᱞᱚᱢ ᱡᱮᱦᱮᱞ ᱨᱮ ᱢᱮᱱᱟᱭᱟ, ᱚᱠᱚᱭ ᱦᱚᱲ ᱡᱮᱦᱮᱞ ᱠᱚ ᱠᱩᱞᱮᱫ ᱠᱚᱣᱟ? ᱚᱠᱚᱭ ᱫᱚᱭ ᱜᱟᱹᱞᱛᱤ ᱟᱠᱟᱫ, ᱚᱠᱚᱭ ᱫᱚᱭ ᱠᱩᱢᱵᱽᱲᱩ ᱟᱠᱟᱫ, ᱚᱠᱚᱭ ᱫᱚᱭ ᱰᱟᱹᱠᱩ ᱟᱠᱟᱫ, ᱚᱠᱚᱭ ᱫᱚᱭ ᱢᱟᱨᱰᱟᱨ ᱟᱠᱟᱫ, ᱚᱱᱠᱟᱱ ᱚᱱᱠᱟᱱ ᱦᱚᱲ ᱜᱮ ᱡᱮᱦᱮᱞ ᱠᱚ ᱪᱟᱞᱟᱜ ᱠᱟᱱᱟ᱾ ᱵᱟᱦᱨᱮ ᱨᱮᱫᱚ ᱚᱠᱚᱭ ᱢᱮᱱᱟᱜ ᱠᱚᱣᱟ? ᱚᱠᱚᱭ ᱢᱚᱡᱽ ᱦᱚᱲ ᱠᱟᱱᱟ ᱠᱚ, ᱚᱠᱚᱭ ᱵᱟᱭ ᱜᱷᱚᱴᱟᱞᱟᱣ ᱠᱟᱫᱟ, ᱚᱠᱚᱭ ᱵᱟᱭ ᱜᱟᱹᱞᱛᱤ ᱠᱟᱫᱟ, ᱩᱱᱠᱩ ᱫᱚ ᱵᱟᱦᱨᱮ ᱨᱮ ᱢᱮᱱᱟᱜ ᱠᱚᱣᱟ᱾ ᱚᱠᱚᱭ ᱜᱟᱹᱞᱛᱤ ᱟᱠᱟᱫ ᱦᱚᱲ ᱫᱚ ᱡᱮᱦᱮᱞ ᱨᱮ ᱢᱮᱱᱟᱜ ᱠᱚᱣᱟ᱾ ᱟᱨ ᱚᱱᱟ ᱨᱮᱭᱟᱜ ᱱᱚᱛᱤᱡᱟ ᱠᱟᱱ ᱜᱮᱭᱟ ᱦᱮᱢᱚᱱᱛ ᱥᱚᱨᱮᱱ ᱡᱮᱦᱮᱞ ᱨᱮ ᱢᱮᱱᱟᱭᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱡᱟ ᱜᱮᱠᱚ ᱢᱮᱱᱟ ᱠᱤ ᱵᱤᱡᱮᱯᱤ ᱡᱟᱢᱤᱱ ᱪᱷᱤᱱ ᱞᱮᱜᱟ, ᱵᱤᱡᱮᱯᱤ ᱫᱚ ᱡᱩᱢᱤ ᱠᱚ ᱨᱮᱡ ᱵᱚᱱᱟ, ᱢᱮᱱᱠᱷᱟᱱ ᱛᱮᱦᱮᱧ ᱡᱷᱟᱲᱠᱷᱚᱸᱰ ᱢᱩᱠᱛᱤ ᱢᱳᱨᱪᱟ ᱨᱮᱱ ᱦᱚᱲ ᱠᱩᱞᱤ ᱠᱚᱯᱮ, ᱱᱚᱣᱟ ᱠᱚᱨᱮ ᱟᱹᱰᱤ ᱡᱟᱹᱥᱛᱤ ᱡᱷᱟᱲᱠᱷᱚᱸᱰ ᱢᱩᱠᱛᱤ ᱢᱳᱨᱪᱟ ᱨᱮᱱ ᱠᱟᱨᱭᱚᱠᱚᱨᱛᱟ ᱠᱚ ᱦᱤᱡᱩᱜᱼᱟ᱾ ᱩᱱᱠᱩ ᱠᱩᱞᱤ ᱠᱚᱯᱮ ᱡᱮ ᱦᱮᱢᱚᱱᱛ ᱥᱚᱨᱮᱱ ᱡᱮᱦᱮᱞ ᱨᱮ ᱢᱮᱱᱟᱭᱟ, ᱪᱮᱫ ᱤᱭᱟᱹᱛᱮ ᱢᱮᱱᱟᱭᱟ? ᱩᱱᱤ ᱡᱟᱢᱤᱱ ᱜᱷᱚᱴᱟᱞᱟ ᱨᱮ ᱡᱮᱦᱮᱞ ᱨᱮ ᱢᱮᱱᱟᱭᱟ, ᱡᱟᱢᱤᱱ ᱜᱷᱚᱴᱟᱞᱟ ᱨᱮ ᱡᱮᱦᱮᱞ ᱨᱮ ᱢᱮᱱᱟᱭᱟ᱾ ᱟᱨ ᱟᱞᱚᱢᱜᱤᱨ ᱟᱞᱚᱢ ᱪᱮᱫ ᱤᱭᱟᱹᱛᱮ ᱢᱮᱱᱟᱭᱟ? ᱟᱞᱚᱢᱜᱤᱨ ᱟᱞᱚᱢᱟᱜ ᱨᱮᱱ ᱚᱠᱚᱭ ᱱᱚᱠᱚᱨ ᱠᱟᱱᱟᱭ, ᱠᱟᱹᱢᱤ ᱠᱟᱱᱟᱭ, ᱢᱩᱱᱤᱥ ᱠᱟᱱᱟᱭ, ᱩᱱᱤ ᱢᱩᱱᱤᱥᱟᱜ ᱚᱲᱟᱜ ᱠᱷᱚᱱ 35 ᱠᱟᱨᱳᱲ ᱴᱟᱠᱟ ᱵᱟᱨᱟᱢᱚᱫᱚᱜ ᱠᱟᱱᱟ᱾ 35 ᱠᱟᱨᱳᱲ ᱴᱟᱠᱟ ᱚᱸᱰᱮ ᱠᱚ ᱧᱟᱢ ᱠᱮᱫᱟ ᱩᱱᱤ ᱴᱷᱮᱡ᱾ ᱟᱹᱠᱷᱤᱨ ᱢᱤᱫᱴᱮᱱ ᱢᱩᱱᱤᱥ ᱠᱚᱲᱟ 35 ᱠᱟᱨᱳᱲ ᱴᱟᱠᱟ ᱚᱠᱟ ᱠᱷᱚᱱ ᱟᱹᱜᱩ ᱠᱮᱫᱟ? ᱚᱱᱟ ᱨᱮᱭᱟᱜ ᱦᱤᱥᱟᱹᱵ ᱵᱟᱹᱱᱩᱜᱼᱟ᱾ ᱚᱱᱟ ᱨᱮᱭᱟᱜ ᱱᱚᱛᱤᱡᱟ ᱠᱟᱱᱟ ᱡᱮ ᱟᱞᱚᱢᱜᱤᱨ ᱟᱞᱚᱢ ᱦᱚᱸ ᱡᱮᱦᱮᱞ ᱨᱮ ᱢᱮᱱᱟᱭᱟ᱾ ᱟᱫᱚ ᱱᱮᱜᱼᱮ ᱱᱤᱭᱟᱹ ᱠᱚ ᱢᱮᱱᱟᱜᱼᱟ᱾ ᱤᱱᱟᱹ ᱥᱟᱞᱟᱜ ᱛᱮ ᱟᱨᱦᱚᱸ ᱡᱩᱫᱤ ᱡᱟᱦᱟᱱᱟᱜ ᱠᱩᱠᱞᱤ ᱛᱟᱦᱮᱱ ᱛᱟᱯᱮ ᱠᱷᱟᱡ, ᱟᱯᱮ ᱠᱩᱞᱤ ᱞᱮᱯᱮ, ᱟᱞᱮ ᱚᱱᱟ ᱨᱮᱭᱟᱜ ᱡᱟᱵᱟᱵ ᱮᱢᱚᱜ ᱨᱮᱭᱟᱜ ᱞᱮ ᱠᱩᱨᱩᱢᱩᱴᱩᱭᱟ᱾ ᱢᱟ ᱱᱤᱭᱟᱹ ᱜᱮ ᱨᱚᱲ ᱠᱟᱛᱮ ᱱᱚᱰᱮ ᱜᱮ ᱢᱩᱪᱟᱹᱫ ᱠᱮᱫᱟ᱾ ᱟᱹᱰᱤ ᱟᱭᱢᱟ ᱰᱷᱮᱨ ᱠᱟᱹᱢᱤ ᱞᱟᱹᱭ ᱟᱵᱚᱱᱟ ᱥᱮ ᱵᱟᱝ? ᱢᱤᱫ ᱵᱟᱨ ᱯᱟᱥᱮᱡ ᱵᱟᱭ ᱧᱩᱢ ᱛᱤᱭᱳᱜ ᱞᱮᱫᱟ, ᱱᱟᱥᱮᱧ ᱫᱤᱥᱟᱹ ᱦᱚᱪᱚ ᱵᱚᱱᱟ᱾ ᱦᱳᱭ, ᱵᱚᱞᱮ ᱫᱨᱚᱯᱚᱫᱤ ᱢᱩᱨᱢᱩ ᱫᱚ ᱟᱵᱚ ᱦᱚᱲ ᱦᱚᱯᱚᱱ ᱠᱟᱱᱟᱭ, ᱵᱚᱞᱮ ᱢᱚᱱᱫᱤᱨ ᱨᱮ ᱯᱩᱡᱟᱹ ᱪᱮᱫᱟᱜ ᱵᱟᱠᱚ ᱯᱩᱡᱟᱹ ᱦᱚᱪᱚ ᱫᱮᱭᱟ? ᱱᱟᱥᱮᱭᱟᱜ ᱵᱟᱲᱟᱭ ᱥᱟᱱᱟ ᱵᱚᱱᱟ᱾ ᱵᱟᱠᱷᱟᱡ ᱫᱚ ᱱᱤᱛᱚᱜ ᱟᱵᱚ ᱫᱚ उनको मंदिर में पूजा क्यों नहीं करनी? ᱟᱵᱚᱨᱮᱱ ᱥᱚᱨᱠᱟᱨ ᱮ ᱛᱟᱦᱮᱸ ᱠᱟᱱᱟ ᱢᱳᱫᱤ ᱥᱚᱨᱠᱟᱨ, ᱟᱵᱚ ᱫᱚ ᱫᱷᱚᱨᱚᱢ ᱞᱟᱹᱜᱤᱫ ᱟᱹᱰᱤ ᱫᱤᱱ ᱠᱷᱚᱱ ᱵᱚᱱ ᱞᱟᱹᱲᱦᱟᱹᱭ ᱠᱟᱱᱟ ᱦᱚᱲ ᱦᱚᱯᱚᱱ, ᱵᱚᱞᱮ ᱟᱵᱚᱣᱟᱜ ᱫᱷᱚᱨᱚᱢ ᱠᱳᱰ ᱪᱮᱫᱟᱜ ᱵᱟᱭ ᱞᱟᱹᱜᱩ ᱞᱮᱫᱟ 10 ᱵᱚᱪᱷᱚᱨ ᱨᱮ? ᱟᱵᱟᱨ ᱟᱨᱦᱚᱸ ᱦᱩᱭᱱᱟ ᱢᱤᱫᱴᱮᱱ ᱟᱵᱚᱣᱟᱜ ᱵᱷᱟᱥᱟ ᱞᱟᱹᱜᱤᱫ ᱟᱹᱰᱤ ᱫᱤᱱ ᱠᱷᱚᱱ ᱵᱚᱱ ᱞᱟᱹᱲᱦᱟᱹᱭ ᱠᱟᱱᱟ, ᱟᱵᱚᱨᱮᱱ ᱦᱟᱯᱲᱟᱢ ᱠᱚᱠᱚ ᱞᱟᱹᱲᱦᱟᱹᱭ ᱠᱟᱱᱟ᱾ ᱵᱚᱞᱮ 10 ᱵᱚᱪᱷᱚᱨ ᱫᱤᱱ ᱨᱮ ᱟᱵᱚᱣᱟᱜ ᱵᱷᱟᱥᱟᱭ ᱞᱟᱹᱜᱩ ᱠᱮᱭᱟ, ᱥᱟᱱᱛᱟᱲᱤ ᱵᱷᱟᱥᱟᱭ ᱞᱟᱹᱜᱩ ᱠᱮᱭᱟ, ᱵᱟᱠᱷᱟᱡ ᱫᱚ ᱫᱷᱚᱨᱚᱢ ᱠᱳᱰ ᱮ ᱞᱟᱹᱜᱩ ᱠᱮᱛᱟ ᱵᱚᱱ ᱠᱷᱟᱡ ᱟᱹᱰᱤ ᱥᱩᱵᱤᱫᱷᱟ ᱦᱩᱭ ᱠᱚᱜᱼᱟ ᱟᱵᱚ ᱞᱟᱹᱜᱤᱫ᱾ ᱟᱨ ᱛᱤᱱᱟᱹᱜ ᱦᱚᱲ ᱠᱚ ᱞᱟᱹᱴᱩᱜ ᱠᱟᱱ ᱨᱮᱦᱚᱸ ᱠᱚ, ᱵᱚᱞᱮ ᱟᱵᱚᱨᱮᱱ ᱞᱟᱹᱴᱩ ᱦᱚᱲ, ᱟᱵᱚ ᱫᱚ ᱡᱟᱦᱟᱸ ᱛᱤᱱᱟᱹᱜ ᱞᱟᱹᱴᱩ ᱜᱮᱵᱚᱱ ᱦᱩᱭᱩᱜ, ᱟᱵᱚᱨᱮᱱ ᱦᱚᱲ ᱠᱚ ᱵᱚᱞᱮ ᱚᱱᱠᱟ ᱢᱚᱱᱫᱤᱨ ᱢᱚᱥᱡᱤᱫ ᱨᱮ ᱟᱵᱚ ᱫᱚ ᱵᱟᱵᱚᱱ ᱥᱮᱱ ᱫᱟᱲᱮᱭᱟᱜᱼᱟ᱾ ᱪᱮᱫᱟᱜ? ᱟᱨ ᱫᱚᱥᱟᱨ ᱠᱟᱛᱷᱟ ᱦᱩᱭᱱᱟ, ᱵᱚᱞᱮ ᱱᱚᱜᱼᱚ ᱱᱚᱝᱠᱟ ᱵᱷᱳᱴ ᱡᱚᱠᱷᱚᱱ ᱯᱮ ᱦᱤᱡᱩᱜᱼᱟ, ᱟᱭᱢᱟ ᱦᱚᱲ ᱯᱮ ᱦᱤᱡᱩᱜᱼᱟ, ᱟᱭᱢᱟ ᱠᱟᱛᱷᱟ ᱢᱚᱡᱽ ᱢᱚᱡᱽ ᱟᱯᱮ ᱞᱟᱹᱭ ᱟᱞᱮᱭᱟ, ᱟᱞᱮ ᱢᱟᱞᱮ ᱯᱟᱹᱛᱭᱟᱹᱣ ᱜᱚᱫᱚᱜᱼᱟ᱾ ᱛᱤᱨᱮᱪᱚ ᱦᱟᱸᱜ ᱡᱟᱹᱨᱩᱲ ᱯᱟᱲᱟᱣ ᱞᱮᱭᱟ, ᱟᱞᱮ ᱨᱮᱸᱜᱮᱡ ᱛᱮᱛᱟᱝ ᱛᱤᱭᱳᱜᱚᱜᱼᱟ, ᱦᱚᱦᱚ ᱟᱯᱮᱭᱟᱞᱮ, ᱩᱱ ᱡᱚᱠᱷᱟᱡ ᱫᱚ ᱵᱟᱯᱮ ᱥᱩᱨᱩᱜᱼᱟ᱾ ᱟᱨ ᱱᱟᱥᱮᱭᱟᱜ ᱢᱤᱫᱴᱮᱡ ᱩᱫᱟᱦᱚᱨᱚᱱ ᱚᱱᱟ ᱨᱮᱭᱟᱜ ᱤᱧ ᱞᱟᱹᱭ ᱛᱟᱵᱚᱱᱟ, ᱟᱫᱚ ᱥᱟᱨᱮᱡ ᱥᱚᱢᱚᱭ ᱫᱚ ᱟᱯᱮᱧ ᱮᱢᱟ ᱯᱮᱭᱟ᱾ ᱵᱚᱞᱮ ᱥᱩᱨ ᱫᱤᱱ ᱜᱮ ᱵᱚᱞ ᱠᱷᱮᱞᱳᱰ ᱞᱮ ᱦᱩᱭ ᱦᱚᱪᱚ ᱞᱮᱫᱟ ᱵᱟᱛᱷᱟᱱ ᱴᱚᱞᱟ ᱨᱮ, ᱟᱨ ᱟᱞᱮ ᱥᱮᱫ ᱨᱮᱱ ᱵᱟᱨᱭᱟ ᱢᱩᱨᱢᱩ ᱢᱮᱱᱟᱜ ᱠᱤᱱᱟ, ᱟᱨ ᱩᱱᱤ ᱯᱟᱥᱮᱡ ᱯᱨᱚᱥᱮᱱ ᱵᱮᱥ ᱠᱟᱱ ᱛᱟᱵᱚᱱᱟᱭ᱾ ᱦᱮᱸ, ᱱᱩᱠᱩ ᱴᱷᱮᱱ ᱠᱟᱛᱷᱟ ᱞᱮ ᱠᱩᱞ ᱞᱮᱫᱟ, ᱚᱱᱠᱟ ᱟᱹᱭᱩᱵ ᱫᱷᱟᱹᱵᱤᱡ ᱯᱷᱟᱭᱫᱟ ᱞᱟᱹᱰᱤ ᱦᱟᱹᱲᱤ ᱞᱮ ᱨᱚᱠᱟᱣ ᱠᱮᱫᱟ, ᱵᱚᱞᱮ ᱱᱮᱣᱛᱟ ᱯᱮᱲᱟ ᱠᱚ ᱦᱤᱡᱩᱜᱼᱟ᱾ ᱟᱞᱮ ᱨᱮᱱ ᱦᱚᱲ ᱠᱚ ᱤᱫᱤ ᱠᱮᱫ ᱠᱚᱣᱟ, ᱡᱷᱟᱹᱱᱰᱤ ᱠᱚ ᱡᱚᱛᱚ ᱠᱚ ᱮᱢᱟᱜ ᱞᱮᱭᱟ, ᱠᱩᱞᱦᱤ ᱠᱩᱞᱦᱤ ᱛᱮ ᱛᱚᱞ ᱠᱮᱫᱟ, ᱴᱟᱺᱰᱤ ᱠᱚᱨᱮ ᱞᱮ ᱛᱚᱞ ᱠᱮᱫᱟ, ᱟᱭᱢᱟ ᱡᱷᱟᱹᱱᱰᱤ ᱞᱮ ᱛᱚᱞ ᱠᱮᱫᱟ᱾ ᱦᱚᱲ ᱠᱚ ᱵᱚᱞᱮ ᱡᱟᱦᱟᱱᱟᱜ ᱜᱤᱯᱷᱴ ᱠᱚ ᱯᱚᱭᱥᱟ ᱠᱚ ᱵᱟᱠᱚ ᱮᱢᱟᱜ ᱞᱮᱭᱟ, ᱚᱱᱟ ᱫᱚ ᱟᱞᱟᱜᱽ ᱠᱟᱛᱷᱟ ᱠᱟᱱᱟ, ᱵᱚᱞᱮ ᱢᱟᱱ ᱥᱚᱱᱢᱟᱱ ᱪᱟᱞᱟᱣᱮᱱ ᱛᱟᱞᱮᱭᱟ ᱵᱚᱞᱮ ᱟᱞᱮᱭᱟᱜ᱾ ᱱᱚᱣᱟ ᱵᱚᱞᱮ ᱛᱷᱚᱲᱟ ᱟᱞᱮᱭᱟᱜ ᱢᱚᱱ ᱨᱮᱭᱟᱜ ᱫᱩᱠ ᱠᱟᱱᱟ ᱵᱚᱞᱮ, ᱟᱫᱚ ᱟᱯᱮ ᱴᱷᱮᱱ ᱞᱮ ᱞᱟᱹᱭ ᱥᱚᱫᱚᱨ ᱮᱫᱟ, ᱱᱚᱝᱠᱟ ᱵᱚᱞᱮ ᱪᱮᱫᱟᱜ ᱦᱩᱭᱩᱜ ᱠᱟᱱᱟ? ᱡᱷᱟᱹᱱᱰᱤ ᱢᱟ ᱜᱚᱴᱟ ᱞᱮ ᱛᱚᱞ ᱠᱮᱫᱟ, ᱫᱤᱥᱚᱢ ᱦᱚᱲ ᱠᱚ ᱵᱟᱲᱟᱭ ᱠᱮᱫᱟ, ᱟᱹᱰᱤ ᱰᱷᱮᱨ ᱦᱚᱲ ᱠᱚ ᱡᱟᱨᱣᱟ ᱞᱮᱱᱟ, ᱡᱚᱛᱚ ᱦᱚᱲ ᱠᱚ ᱵᱟᱲᱟᱭ ᱠᱮᱫᱟ ᱱᱩᱠᱩ ᱫᱚ ᱵᱤᱡᱮᱯᱤ ᱯᱟᱦᱴᱟ ᱠᱷᱚᱱ ᱠᱟᱱᱟ ᱠᱚ᱾ ᱵᱟᱝ ᱫᱚ ᱯᱷᱩᱴᱵᱚᱞ ᱠᱚ ᱮᱢᱟᱜ ᱞᱮᱭᱟ, ᱵᱟᱝ ᱫᱚᱠᱚ ᱦᱮᱡ ᱞᱮᱱᱟ, ᱢᱟᱞᱟ ᱠᱚᱞᱮ ᱥᱟᱡᱟᱣ ᱟᱠᱟᱫ ᱛᱟᱦᱮᱱᱟ, ᱚᱠᱚᱭ ᱦᱚᱸ ᱚᱱᱟ ᱦᱚᱨᱚᱜ ᱞᱟᱹᱜᱤᱫ ᱦᱚᱲ ᱵᱟᱠᱚ ᱦᱮᱡ ᱞᱮᱱᱟ᱾ ᱟᱨ ᱟᱹᱭᱩᱵ 7 ᱵᱟᱡᱮ ᱦᱟᱹᱵᱤᱡ ᱯᱷᱳᱱ ᱯᱷᱳᱱ ᱛᱮᱞᱮ ᱛᱟᱦᱮᱱᱟ, ᱦᱤᱡᱩᱜ ᱠᱟᱱᱟ ᱠᱚ, ᱦᱤᱡᱩᱜ ᱠᱟᱱᱟ ᱠᱚ, ᱵᱟᱝ ᱫᱚ ᱱᱩᱭᱮ ᱦᱮᱡ ᱞᱮᱱᱟ, ᱵᱟᱝ ᱫᱚ ᱪᱮᱛᱟᱱ ᱠᱷᱚᱱ ᱠᱚ ᱦᱮᱡ ᱞᱮᱱᱟ, ᱛᱟᱭᱚᱢ ᱛᱮ ᱡᱚᱛᱚ ᱠᱚ ᱵᱷᱩᱲᱩᱡ ᱮᱱᱟ᱾ ᱥᱟᱨᱮᱡ ᱮᱱᱟᱞᱮ ᱠᱚᱢᱤᱴᱤ ᱠᱚᱲᱟ, ᱞᱟᱡᱟ ᱯᱟᱲᱟ ᱦᱩᱭᱱᱟ, ᱵᱚᱞᱮ ᱯᱚᱭᱥᱟ ᱠᱚ ᱠᱷᱚᱨᱪᱟᱭᱮᱱ ᱛᱟᱞᱮ, ᱚᱱᱟ ᱫᱚ ᱟᱞᱟᱜᱽ ᱵᱟᱛ ᱠᱟᱱᱟ, ᱵᱚᱞᱮ ᱤᱡᱽᱡᱚᱛ ᱪᱟᱞᱟᱣᱮᱱ ᱛᱟᱞᱮᱭᱟ, ᱢᱟᱱ ᱥᱚᱱᱢᱟᱱ ᱪᱟᱞᱟᱣᱮᱱᱟ, ᱦᱚᱲ ᱠᱚ ᱵᱟᱲᱟᱭ ᱠᱮᱫ ᱞᱮᱭᱟ᱾ ᱟᱫᱚ ᱱᱚᱝᱠᱟ ᱵᱚᱞᱮ ᱪᱮᱫᱟᱜ ᱦᱩᱭᱩᱜ ᱠᱟᱱᱟ, ᱚᱱᱟ ᱱᱟᱥᱮ ᱵᱟᱲᱟᱭ ᱥᱟᱱᱟᱭᱮᱫ ᱞᱮᱭᱟ ᱠᱚᱲᱟ ᱠᱚ ᱚᱱᱟ ᱠᱚ᱾ ᱵᱚᱞᱮ, ᱟᱪᱪᱷᱟ, ᱦᱟᱱᱟᱴᱟᱜ ᱫᱨᱚᱯᱚᱫᱤ ᱢᱩᱨᱢᱩ ᱢᱚᱱᱫᱤᱨ ᱨᱮ ᱯᱩᱡᱟᱹ ᱨᱮᱭᱟᱜ ᱠᱟᱛᱷᱟ ᱫᱚ ᱦᱟᱸᱜ ᱮᱢ ᱞᱟᱹᱭ ᱟᱵᱚᱱᱟ᱾ ᱱᱚᱣᱟᱴᱟᱜ ᱨᱮᱭᱟᱜ ᱚᱠᱟ ᱥᱛᱷᱟᱱᱤᱭᱚ ᱥᱚᱢᱚᱥᱥᱟ ᱮᱢ ᱞᱟᱹᱭ ᱠᱮᱫ, ᱯᱷᱩᱴᱵᱚᱞ ᱴᱩᱨᱱᱟᱢᱮᱱᱴ ᱯᱮ ᱦᱩᱭ ᱦᱚᱪᱚ ᱞᱮᱫᱟ, ᱚᱱᱟᱴᱟᱜ ᱨᱮᱭᱟᱜ ᱯᱟᱹᱦᱤᱞ ᱠᱟᱛᱷᱟ ᱫᱚ ᱚᱱᱠᱟᱱ ᱦᱚᱲ ᱨᱮ ᱟᱯᱮ ᱯᱮ ᱯᱟᱹᱛᱭᱟᱹᱣ ᱮᱱᱟ, ᱵᱟᱝ ᱟᱵᱚᱨᱮᱱ ᱦᱚᱲ ᱜᱮ, ᱴᱷᱤᱠ ᱜᱮᱭᱟ, ᱚᱱᱠᱟᱱ ᱦᱚᱲ ᱨᱮᱯᱮ ᱯᱟᱹᱛᱭᱟᱹᱣ ᱮᱱᱟ, ᱚᱠᱚᱭ ᱦᱚᱲ ᱫᱚ ᱛᱤᱦᱤᱧ ᱱᱚᱰᱮ ᱵᱟᱹᱱᱩᱭᱟ᱾ ᱦᱮᱸ, ᱟᱫᱚ ᱚᱱᱟ ᱦᱚᱸᱧ ᱞᱟᱹᱭ ᱟᱯᱮ ᱠᱟᱱᱟ᱾ ᱱᱩᱠᱤᱱ ᱥᱮ ᱱᱩᱠᱩ ᱠᱚ, ᱱᱩᱠᱩ ᱠᱚ ᱫᱷᱳᱠᱟ ᱠᱚ ᱧᱟᱢ ᱠᱮᱫᱟ᱾ ᱱᱩᱠᱩ ᱵᱟᱠᱚ ᱛᱟᱦᱮᱱ ᱨᱮᱦᱚᱸ ᱞᱮ ᱦᱮᱡ ᱠᱚᱜ ᱜᱮᱭᱟ, ᱪᱮᱫᱟᱜ ᱡᱮ ᱡᱚᱱᱥᱚᱢᱯᱚᱨᱠ ᱦᱮᱸ, ᱠᱷᱚᱵᱚᱨ ᱫᱚ ᱱᱩᱠᱩ ᱜᱮᱞᱮ ᱠᱷᱚᱵᱚᱨ ᱦᱚᱪᱚ ᱟᱠᱟᱫ ᱠᱚᱣᱟ᱾ ᱢᱮᱱᱠᱷᱟᱱ ᱢᱤᱫ ᱦᱚᱲᱟᱜ ᱜᱟᱹᱞᱛᱤ, ᱧᱮᱞ ᱢᱮ, ᱜᱷᱟᱨᱚᱸᱡᱽ ᱨᱮ ᱟᱭᱢᱟ ᱞᱮᱠᱟᱱ ᱦᱚᱲ ᱵᱚᱱ ᱛᱟᱦᱮᱱ ᱠᱟᱱᱟ, ᱟᱨ ᱡᱟᱦᱟᱸᱭ ᱜᱮ ᱜᱚᱜᱚ ᱵᱟᱵᱟ ᱩᱱᱠᱩ ᱠᱚ ᱦᱟᱨᱟᱭᱮᱫ ᱠᱚᱣᱟ, ᱛᱚ ᱚᱱᱟ ᱢᱮᱱ ᱠᱟᱛᱮ ᱠᱚ ᱦᱟᱨᱟᱭᱮᱫ ᱠᱚᱣᱟ ᱵᱚᱞᱮ ᱱᱩᱭ ᱫᱚ ᱦᱟᱸᱜ ᱛᱟᱭᱚᱢ ᱛᱮ ᱵᱟᱹᱲᱤᱡ ᱮ ᱦᱩᱭᱩᱜᱼᱟ ᱥᱮ ᱢᱚᱡᱽ ᱮ ᱦᱩᱭᱩᱜᱼᱟ, ᱚᱱᱟ ᱫᱚ ᱵᱟᱝ᱾ ᱡᱟᱦᱟᱸᱭ ᱜᱚᱜᱚ ᱵᱟᱵᱟ ᱜᱮ ᱟᱯᱱᱟᱨ ᱨᱮᱱ ᱜᱤᱫᱽᱨᱟᱹ ᱫᱚ ᱢᱚᱡᱽ ᱛᱮᱠᱚ ᱟᱹᱥᱩᱞ ᱦᱟᱨᱟ ᱠᱚᱣᱟ, ᱟᱨ ᱱᱚᱣᱟ ᱟᱥ ᱛᱟᱦᱮᱱᱟ ᱵᱚᱞᱮ ᱱᱩᱭ ᱜᱤᱫᱽᱨᱟᱹ ᱞᱟᱹᱴᱩ ᱠᱟᱛᱮ ᱱᱟᱦᱟᱜ ᱜᱚᱜᱚ ᱵᱟᱵᱟ ᱢᱚᱡᱽ ᱮ ᱫᱩᱞᱟᱹᱲ ᱞᱤᱧᱟ ᱥᱮ ᱥᱮᱵᱟ ᱡᱚᱛᱚᱱ ᱞᱤᱧᱟ᱾ ᱢᱮᱱᱠᱷᱟᱱ ᱩᱱᱠᱩ ᱜᱤᱫᱽᱨᱟᱹ ᱠᱚ ᱢᱩᱫᱽᱨᱮ ᱚᱱᱠᱟᱱ ᱦᱚᱸᱠᱚ ᱦᱩᱭᱩᱜ ᱠᱟᱱᱟ, ᱚᱠᱚᱭ ᱫᱚ ᱟᱯᱱᱟᱨ ᱨᱮᱱ ᱜᱚᱜᱚ ᱵᱟᱵᱟ ᱠᱚ ᱫᱟᱞᱮᱫ ᱠᱚᱣᱟ, ᱞᱟᱹᱲᱦᱟᱹᱭᱮᱫ ᱠᱚᱣᱟ ᱠᱚ, ᱜᱷᱟᱨᱚᱸᱡᱽ ᱠᱷᱚᱱ ᱠᱚ ᱵᱷᱮᱜᱟᱨ ᱠᱟᱠᱚ ᱠᱟᱱᱟ, ᱩᱱᱠᱩ ᱡᱚᱢ ᱧᱩ ᱵᱟᱠᱚ ᱮᱢᱟ ᱠᱚ ᱠᱟᱱᱟ᱾ ᱱᱩᱱᱟᱹᱜ ᱦᱟᱹᱵᱤᱡ ᱦᱩᱭᱩᱜ ᱠᱟᱱᱟ ᱡᱮ ᱩᱱᱠᱩ ᱜᱚᱡ ᱦᱚᱸᱠᱚ ᱜᱚᱡᱮᱫ ᱠᱚᱣᱟ᱾ ᱟᱫᱚ ᱚᱱᱠᱟ ᱜᱮ ᱟᱞᱮ ᱛᱟᱞᱟ ᱨᱮᱦᱚᱸ ᱚᱠᱚᱭᱴᱟᱜ ᱦᱚᱲ ᱱᱚᱰᱮ ᱣᱟᱫᱟ ᱞᱮᱫᱟ, ᱩᱱᱤ ᱣᱟᱫᱟ ᱵᱟᱭ ᱯᱩᱨᱟᱹᱣ ᱞᱮᱫᱟ᱾ ᱚᱱᱟ ᱫᱚ ᱩᱱᱤ ᱢᱤᱫ ᱦᱚᱲᱟᱜ ᱜᱟᱹᱞᱛᱤ ᱠᱟᱱᱟ, ᱦᱮᱸ, ᱤᱱᱟᱹ ᱠᱟᱱᱟ᱾ ᱟᱞᱮᱭᱟᱜ ᱯᱟᱨᱴᱤ ᱨᱮᱱ ᱠᱟᱨᱭᱚᱠᱚᱨᱛᱟ ᱠᱟᱱᱟᱭ ᱥᱮ ᱱᱮᱛᱟ ᱠᱟᱱᱟᱭ, ᱩᱱᱤ ᱦᱚᱲᱟᱜ ᱜᱟᱹᱞᱛᱤ ᱟᱞᱮ ᱛᱮᱦᱮᱧ ᱞᱮ ᱢᱟᱱᱟᱣᱮᱫ ᱠᱟᱱᱟ᱾ ᱟᱨ ᱚᱱᱟ ᱤᱭᱟᱹ ᱛᱮᱜᱮ ᱩᱱᱤ ᱦᱚᱲ ᱫᱚ ᱛᱮᱦᱮᱧ ᱯᱟᱥᱮᱡ ᱱᱚᱰᱮ ᱵᱟᱹᱱᱩᱭᱟ᱾ ᱟᱨ ᱩᱱᱤ ᱵᱟᱦᱨᱮ ᱦᱚᱲ ᱨᱮ ᱟᱹᱰᱤ ᱡᱟᱹᱥᱛᱤ ᱵᱟᱝ ᱯᱟᱹᱛᱭᱟᱹᱜ ᱞᱮᱠ ᱠᱟᱱᱟ᱾ ᱩᱱᱤ ᱚᱠᱚᱭ ᱦᱚᱲᱟᱜ ᱯᱮ ᱜᱟᱞᱢᱟᱨᱟᱜ ᱠᱟᱱ, ᱩᱱᱤ ᱫᱚ ᱱᱚᱣᱟ ᱵᱤᱫᱷᱟᱱ ᱥᱚᱵᱷᱟ ᱠᱚ ᱵᱟᱦᱨᱮ ᱨᱮᱱ ᱦᱚᱲ ᱠᱟᱱᱟᱭ᱾ ᱩᱱᱤᱭᱟᱜ ᱜᱮᱛᱚ? ᱯᱟᱹᱦᱤᱞ ᱠᱟᱛᱷᱟ ᱫᱚ ᱱᱚᱣᱟ ᱠᱟᱱᱟ, ᱟᱪᱪᱷᱟ, ᱱᱚᱣᱟ ᱟᱛᱳ ᱨᱮᱱ, ᱵᱟᱝ, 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 ᱴᱷᱤᱠ ᱜᱮᱭᱟ, ᱟᱞᱮ ᱢᱟᱹᱯᱷᱤ ᱞᱮ ᱠᱚᱭᱟ, ᱚᱱᱟ ᱴᱷᱤᱠ ᱜᱮᱭᱟ, ᱢᱮᱱᱠᱷᱟᱱ ᱞᱟᱦᱟ ᱜᱟᱞᱢᱟᱨᱟᱣ ᱦᱩᱭᱩᱜ ᱞᱮᱠ ᱠᱟᱱᱟ, ᱞᱟᱦᱟ ᱜᱟᱞᱢᱟᱨᱟᱣ ᱦᱩᱭᱩᱜ ᱞᱮᱠ ᱠᱟᱱᱟ᱾ ᱞᱟᱦᱟ ᱠᱷᱚᱡ ᱤᱧ ᱯᱮ ᱵᱟᱲᱟᱭ ᱠᱟᱫᱤᱧᱟ ᱥᱮ ᱵᱟᱝ? ᱢᱮᱱᱠᱷᱟᱱ ᱤᱧ ᱫᱚ ᱵᱟᱯᱮ ᱦᱚᱦᱚᱣᱟᱫᱤᱧᱟ᱾ ᱚᱱᱟ ᱞᱟᱦᱟ ᱟᱯᱮ ᱱᱟᱥᱮᱱᱟᱜ ᱟᱨᱦᱚᱸᱧ ᱨᱚᱲᱟ ᱚᱱᱟ ᱨᱮ᱾ ᱚᱱᱟ ᱞᱟᱦᱟ ᱢᱤᱫ ᱫᱚᱢ ᱟᱨᱦᱚᱸ ᱢᱤᱫᱴᱮᱱ ᱱᱮᱛᱟ ᱯᱮ ᱟᱹᱜᱩ ᱞᱮᱫᱮᱭᱟ, ᱩᱱᱤ ᱦᱚᱸ ᱛᱮᱦᱮᱧ ᱱᱚᱰᱮ ᱵᱟᱹᱱᱩᱭᱟ, ᱵᱟᱝ? ᱵᱟᱝ, ᱤᱧ ᱵᱟᱲᱟᱭᱟ, ᱵᱟᱹᱧ ᱞᱟᱹᱭᱮᱫ ᱠᱟᱱᱟ, ᱧᱩᱛᱩᱢ ᱵᱟᱹᱧ ᱧᱩᱢᱮᱫ ᱠᱟᱱᱟ᱾ ᱦᱳᱭ᱾ ᱦᱮᱡ, ᱦᱮᱡ, ᱦᱮᱡ᱾ ᱦᱮᱸ᱾ ᱦᱮᱸ, ᱵᱚᱞᱮ ᱟᱫᱚ ᱱᱚᱰᱮ ᱦᱮᱡ ᱠᱟᱱᱟ, ᱡᱟᱢ ᱠᱟᱱᱟᱞᱤ ᱟᱛᱳ ᱨᱮ ᱤᱧ ᱜᱟᱞᱢᱟᱨᱟᱜ ᱠᱟᱱᱟ᱾ ᱩᱱᱤ ᱦᱚᱸ ᱦᱮᱡ ᱞᱮᱱᱟ, ᱤᱱᱟᱹ ᱠᱟᱛᱮ ᱵᱚᱞ ᱜᱟᱛᱮ ᱨᱮᱫᱚ ᱩᱱᱤ ᱧᱩᱛᱩᱢ ᱵᱟᱝ ᱧᱩᱢ ᱥᱟᱱᱟᱭᱮᱫᱤᱧ ᱠᱟᱱᱟ᱾ ᱦᱮᱸ, ᱟᱨ ᱩᱱᱤ ᱦᱚᱲ ᱵᱟᱵᱚᱫ ᱛᱤᱧ ᱞᱟᱹᱭ ᱟᱯᱮᱭᱟ, ᱤᱧ ᱦᱚᱸ ᱢᱤᱫ ᱫᱚᱢ ᱚᱱᱠᱟ ᱜᱮ ᱟᱞᱮ ᱥᱮᱫ ᱨᱮ ᱯᱷᱩᱴᱵᱚᱞ ᱴᱩᱨᱱᱟᱢᱮᱱᱴ ᱮ ᱢᱮᱛᱟ ᱫᱤᱧᱟ, ᱢᱤᱫ ᱫᱚᱢ ᱯᱷᱩᱴᱵᱚᱞ ᱴᱩᱨᱱᱟᱢᱮᱱᱴ ᱚᱱᱛᱮ ᱨᱮ ᱪᱟᱞᱟᱜ ᱟᱞᱟᱝ ᱵᱚᱞᱮ, ᱜᱟᱞᱢᱟᱨᱟᱣ ᱠᱚ ᱢᱮ᱾ ᱚᱸᱰᱮᱧ ᱦᱮᱡ ᱟᱫ ᱠᱚᱣᱟ, ᱵᱟᱭ ᱦᱮᱡ ᱞᱮᱱᱟ᱾ ᱞᱟᱥᱴ ᱨᱮ ᱤᱧ 10,000 ᱴᱟᱠᱟ ᱚᱸᱰᱮ ᱮᱢᱚᱜ ᱦᱩᱭᱮᱱ ᱛᱤᱧᱟ᱾ ᱤᱱᱟᱹ ᱠᱟᱛᱮ ᱤᱧ ᱵᱷᱟᱜᱟᱣ ᱩᱛᱟᱹᱨ ᱮᱱᱟ, ᱵᱟᱹᱧ ᱢᱮᱱ ᱵᱟᱲᱟᱭ ᱠᱟᱱᱟ᱾ ᱵᱟᱝ, ᱟᱫᱚ ᱵᱟᱝ, ᱴᱷᱤᱠ ᱠᱟᱛᱷᱟ ᱠᱟᱱᱟ᱾ ᱵᱟᱝ, ᱫᱤᱥᱚᱢ ᱦᱚᱲ ᱠᱚ ᱡᱟᱨᱣᱟᱭᱮᱱᱟ, ᱟᱢ ᱚᱱᱟᱢ ᱜᱷᱳᱥᱱᱟ ᱠᱟᱫᱟ, ᱯᱷᱟᱞᱱᱟ ᱫᱤᱱ ᱦᱤᱞᱳᱜ ᱫᱚ ᱯᱷᱟᱞᱱᱟᱭ ᱦᱤᱡᱩᱜᱼᱟ᱾ ᱵᱟᱝ, ᱵᱟᱝ, ᱴᱷᱤᱠ ᱜᱮᱭᱟ, ᱴᱷᱤᱠ ᱜᱮᱭᱟ, ᱨᱚᱲ ᱦᱚᱪᱚ ᱠᱚ᱾ ᱟᱪᱪᱷᱟ, ᱨᱚᱲ ᱦᱚᱪᱚ ᱠᱚ, ᱴᱷᱤᱠ ᱜᱮᱭᱟ᱾ ᱠᱟᱛᱷᱟ ᱫᱚ ᱠᱟᱱᱟ, ᱢᱚᱱᱮ ᱨᱮ ᱛᱟᱠᱞᱤᱯ ᱛᱟᱦᱮᱱ ᱠᱷᱟᱡ ᱫᱚ ᱛᱷᱚᱲᱟ ᱵᱟᱝ ᱥᱟᱢᱵᱲᱟᱜᱼᱟ ᱛᱚ᱾ ᱚᱠᱟ ᱚᱯᱚᱢᱟᱱ ᱫᱤᱥᱚᱢ ᱦᱚᱲ ᱛᱟᱞᱟᱨᱮ ᱱᱩᱠᱩ ᱠᱚ ᱚᱯᱚᱢᱟᱱ ᱦᱚᱪᱚ ᱠᱟᱱᱟ, ᱟᱫᱚ ᱢᱚᱡᱽ ᱫᱚ ᱵᱟᱠᱚ ᱟᱹᱭᱠᱟᱹᱣ ᱛᱚ, ᱢᱚᱱᱮ ᱨᱮᱫᱚ ᱴᱷᱤᱠ ᱫᱚ ᱵᱟᱝ ᱟᱹᱭᱠᱟᱹᱜ ᱠᱟᱱᱟ᱾ ᱦᱮᱸ᱾ ᱵᱟᱝ, ᱵᱟᱝ, ᱩᱱᱤ ᱦᱚᱲ ᱚᱠᱚᱭ ᱦᱤᱡᱩᱜ ᱨᱮᱭᱟᱜ ᱛᱟᱦᱮᱸ ᱠᱟᱱᱟ, ᱩᱱᱤ ᱵᱟᱭ ᱦᱮᱡ ᱞᱮᱱᱟ᱾ ᱠᱟᱱᱟ ᱥᱮ ᱵᱟᱝ? ᱦᱮᱸ᱾ ᱢᱮᱱᱠᱷᱟᱱ ᱱᱩᱠᱩ ᱚᱱᱟ ᱤᱭᱟᱹᱛᱮ ᱵᱟᱠᱚ ᱦᱮᱡ ᱞᱮᱱᱟ, ᱚᱱᱟ ᱫᱚ ᱟᱥᱤᱥ ᱵᱟᱹᱵᱩ ᱢᱮᱱᱟᱭᱟ, ᱩᱱᱤ ᱜᱮ ᱟᱭᱟᱜ ᱢᱚᱪᱟ ᱛᱮᱭ ᱨᱚᱲᱟ, ᱵᱚᱞᱮ ᱪᱮᱫᱟᱜ ᱵᱟᱭ ᱦᱮᱡ ᱞᱮᱱᱟ᱾ ᱛᱮᱦᱮᱧ ᱱᱚᱰᱮ ᱵᱚᱱ ᱡᱟᱨᱣᱟ ᱟᱠᱟᱱ ᱱᱚᱣᱟ ᱡᱟᱢᱠᱟᱱᱟᱞᱤ ᱞᱟᱹᱭ ᱯᱮ ᱥᱮ ᱚᱱᱟ ᱵᱟᱹᱧ ᱞᱟᱹᱭ ᱯᱮᱭᱟ? ᱱᱚᱣᱟ ᱵᱷᱟᱹᱜᱤ ᱢᱟ ᱦᱩᱭᱩᱜ ᱠᱟᱱᱟ ᱠᱷᱮᱛ ᱨᱮ, ᱪᱤᱠᱟᱹᱛᱮ ᱵᱟᱝ ᱦᱩᱭᱩᱜᱼᱟ? ᱧᱮᱞ ᱢᱮ, ᱪᱤᱠᱟᱹᱛᱮ ᱵᱟᱝ ᱠᱟᱹᱢᱤᱭᱟ? ᱡᱤᱛᱟᱹᱜ ᱟᱭ ᱛᱚᱵᱮ ᱛᱷᱚᱲᱮ ᱠᱟᱹᱢᱤᱭᱟ, ᱵᱮᱜᱚᱨ ᱡᱤᱛᱟᱹᱜ ᱫᱚ ᱪᱤᱠᱟᱹᱭ ᱠᱟᱹᱢᱤᱭᱟ? ᱩᱱᱤ ᱦᱚᱲᱟᱜ ᱚᱲᱟᱜ ᱨᱮ ᱵᱚᱸᱜᱟ ᱚᱲᱟᱜ ᱵᱟᱹᱱᱩᱜ ᱛᱟᱭᱟ᱾ 10 ᱵᱚᱪᱷᱚᱨ ᱨᱮ ᱡᱚᱛᱚ ᱦᱚᱲ ᱚᱲᱟᱜ ᱮᱢᱟ ᱠᱚᱣᱟ ᱢᱮᱱᱛᱮ ᱢᱳᱫᱤ ᱪᱮᱫᱟᱜ ᱵᱟᱝ ᱦᱩᱭ ᱞᱮᱱᱟ? ᱮᱴᱟᱜ ᱦᱚᱲᱟᱜ ᱚᱲᱟᱜ ᱨᱮ ᱢᱮᱱᱟᱭᱟ, ᱚᱲᱟᱜ ᱵᱟᱹᱱᱩᱜ ᱛᱟᱭ ᱛᱮ ᱚᱲᱟᱜ ᱫᱷᱟᱥᱟᱣ ᱛᱮ ᱟᱡ ᱵᱟᱹᱦᱩ ᱟᱠᱚ ᱚᱲᱟᱜ ᱪᱟᱞᱟᱣ ᱮᱱᱟ᱾ ᱟᱫᱚ ᱱᱚᱰᱮ JMM ᱨᱮᱱᱟᱜ ᱛᱚ ᱟᱨᱮ, JMM ᱥᱚᱨᱠᱟᱨ ᱢᱮᱱᱟᱜᱼᱟ, ᱟᱫᱚ ᱠᱮᱱᱫᱨᱚ ᱥᱚᱨᱠᱟᱨ ᱠᱟᱱᱟ᱾ ᱢᱤᱫ ᱫᱚᱢ ᱨᱮᱫᱚ ᱛᱚ ᱡᱚᱛᱚ ᱯᱷᱮᱡ ᱨᱮᱫᱚ ᱵᱟᱝ ᱦᱩᱭᱩᱜᱼᱟ᱾ ᱦᱮᱸ᱾ ᱵᱟᱝ ᱛᱚ ᱠᱷᱟᱹᱞᱤ ᱯᱮ ᱣᱟᱫᱟ ᱦᱚᱴᱚ ᱠᱟᱜᱼᱟ, ᱟᱯᱮ ᱯᱮ ᱪᱟᱞᱟᱜᱼᱟ, ᱵᱷᱳᱴ ᱪᱩᱞᱟᱹ ᱢᱟᱱᱮ ᱞᱳᱠᱟᱞ ᱨᱮᱱ ᱦᱚᱲ ᱴᱷᱮᱱ ᱟᱞᱚ ᱯᱮ ᱣᱟᱫᱟ ᱵᱟᱝ᱾ ᱟᱸᱡᱚᱢ ᱢᱮ, ᱚᱠᱚᱭᱴᱟᱜ ᱯᱨᱚᱫᱷᱟᱱ ᱢᱚᱱᱛᱨᱤ ᱟᱵᱟᱥ ᱵᱟᱝ ᱦᱩᱭ ᱠᱟᱱ ᱛᱟᱭᱟ? ᱯᱷᱳᱴᱳ ᱫᱚ ᱵᱟᱞᱮ ᱯᱷᱳᱴᱳ ᱢᱮᱭᱟ᱾ ᱦᱮᱸ, ᱴᱷᱤᱠ ᱜᱮᱭᱟ, ᱵᱩᱫᱷᱩ᱾ ᱴᱷᱤᱠ᱾ ᱦᱟᱯᱮ, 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 ᱦᱟᱯᱮ᱾ ᱱᱚᱰᱮ ᱯᱨᱚᱫᱷᱟᱱ ᱢᱚᱱᱛᱨᱤ ᱟᱵᱟᱥ ᱨᱮᱭᱟᱜ ᱟᱵᱮᱫᱚᱱ ᱚᱠᱟ ᱨᱮᱠᱚ ᱡᱚᱢᱟᱭᱟ? ᱢᱩᱠᱷᱤᱭᱟᱹ ᱴᱷᱮᱱ᱾ ᱦᱮᱸ, ᱴᱷᱤᱠ ᱜᱮᱭᱟ, ᱴᱷᱤᱠ ᱜᱮᱭᱟ, ᱵᱩᱡᱷᱟᱹᱣ ᱠᱤᱫᱟᱹᱧ᱾ ᱢᱩᱠᱷᱤᱭᱟᱹ ᱴᱷᱮᱱ ᱠᱚ ᱡᱚᱢᱟᱭᱮᱫᱟ᱾ ᱱᱚᱰᱮᱱᱤᱡ ᱢᱩᱠᱷᱤᱭᱟᱹ ᱚᱠᱟ ᱯᱟᱨᱴᱤ ᱨᱮᱱ ᱥᱚᱢᱚᱨᱛᱷᱚᱠ ᱠᱟᱱᱟ? ᱢᱟ ᱱᱚᱣᱟ ᱞᱟᱹᱭ ᱯᱮ᱾ ᱵᱟᱝ, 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 ᱞᱟᱹᱭ ᱦᱩᱭᱩᱜᱼᱟ, ᱞᱟᱹᱭ ᱦᱩᱭᱩᱜᱼᱟ᱾ ᱱᱚᱰᱮᱱᱤᱡ ᱢᱩᱠᱷᱤᱭᱟᱹ ᱵᱟᱝ, ᱵᱟᱝ, ᱦᱟᱯᱮ ᱛᱷᱤᱨ ᱢᱮ, ᱤᱧ ᱨᱚᱲ ᱞᱮᱜᱮ᱾ ᱚᱱᱟ ᱨᱮᱭᱟᱜ ᱢᱚᱛᱞᱚᱵ ᱦᱩᱭᱩᱜ ᱠᱟᱱᱟ, ᱡᱟᱦᱟᱸ ᱯᱟᱨᱴᱤ ᱨᱮᱱ ᱠᱟᱱᱟ, ᱚᱱᱟ ᱯᱟᱨᱴᱤ ᱨᱮᱭᱟᱜ ᱜᱮ ᱠᱟᱹᱢᱤ ᱦᱩᱭᱩᱜᱼᱟ ᱥᱮ? ᱚᱱᱟ ᱜᱮ ᱵᱟᱠᱚ ᱪᱤᱠᱟᱹᱣ ᱠᱟᱜ, ᱚᱱᱟ ᱜᱮᱛᱚ ᱠᱚ ᱪᱤᱠᱟᱹᱣ ᱠᱟᱫᱟ ᱦᱳ᱾ ᱟᱫᱚ ᱪᱤᱠᱟᱹ ᱛᱮᱯᱮ ᱵᱟᱲᱟᱭᱟ ᱡᱮ ᱢᱳᱫᱤ ᱵᱟᱞᱟ ᱠᱟᱱᱟᱭ ᱥᱮ ᱟᱜᱼᱥᱟᱨ ᱵᱟᱞᱟ? ᱵᱟᱝ, ᱵᱟᱝ, ᱚᱱᱟ ᱵᱩᱡᱷᱟᱹᱣ ᱦᱩᱭᱩᱜᱼᱟ ᱮᱱᱛᱮ᱾ ᱵᱟᱝ, ᱛᱟᱭᱚᱢ ᱛᱮᱭᱟᱜ ᱠᱟᱛᱷᱟ ᱫᱚ ᱵᱟᱝ ᱠᱟᱱᱟ, ᱱᱚᱣᱟ ᱵᱩᱡᱷᱟᱹᱣ ᱦᱩᱭᱩᱜᱼᱟ᱾ ᱡᱷᱟᱲᱠᱷᱚᱸᱰ ᱢᱩᱠᱛᱤ ᱢᱳᱨᱪᱟ ᱥᱚᱢᱚᱨᱛᱷᱚᱠ ᱠᱟᱱᱟ ᱛᱚ ᱩᱱᱤ ᱢᱩᱠᱷᱤᱭᱟᱹ ᱥᱮ ᱵᱟᱝ ᱠᱟᱱᱟ? ᱦᱮᱸ? ᱵᱟᱝ, ᱵᱟᱝ, ᱵᱟᱲᱟᱭ ᱦᱩᱭᱩᱜᱼᱟ᱾ ᱫᱚᱥᱟᱨ, ᱟᱪᱪᱷᱟ, ᱟᱯᱮ ᱩᱱᱤᱭᱟᱜ ᱵᱟᱝ ᱦᱩᱭ ᱞᱮᱱᱟ, ᱮᱴᱟᱜ ᱦᱚᱲᱟᱜ ᱪᱤᱠᱟᱹᱛᱮ ᱦᱩᱭᱱᱟ ᱛᱚᱵᱮ? ᱢᱤᱫᱴᱮᱡ ᱠᱟᱛᱷᱟᱧ ᱞᱟᱹᱭ ᱯᱮᱭᱟ, ᱡᱮᱭᱥᱮ ᱱᱚᱜᱼᱚ ᱱᱚᱣᱟ ᱢᱤᱫᱴᱮᱡ ᱜᱟᱹᱰᱤ ᱢᱮᱱᱟᱜᱼᱟ, ᱱᱚᱣᱟ ᱥᱟᱢᱟᱝ ᱨᱮ ᱛᱤᱸᱜᱩ ᱟᱠᱟᱱ, ᱴᱷᱤᱠ? ᱱᱚᱣᱟ ᱨᱮ ᱛᱤᱱᱟᱹᱜ ᱦᱚᱲ ᱠᱚ ᱥᱟᱦᱚᱵᱼᱟ? ᱢᱟ ᱞᱟᱹᱭ ᱯᱮ ᱦᱳ, ᱱᱚᱣᱟ ᱜᱟᱹᱰᱤ ᱨᱮ ᱛᱤᱱᱟᱹᱜ ᱦᱚᱲ ᱠᱚ ᱥᱟᱦᱚᱵᱼᱟ? ᱠᱷᱩᱵ ᱠᱷᱟᱡ ᱠᱷᱩᱵ 10 ᱡᱚᱱᱟ ᱠᱚ ᱫᱮᱡᱚᱜᱼᱟ᱾ ᱟᱫᱚ ᱚᱠᱚᱭᱴᱟᱜ ᱮᱢ ᱫᱮᱡᱮᱭᱟ? ᱛᱟᱲᱟᱢ ᱛᱮ ᱥᱮᱱ ᱫᱟᱲᱮᱭᱟᱜ ᱩᱱᱤᱢ ᱫᱮᱡᱮᱭᱟ ᱥᱮ ᱚᱠᱚᱭ ᱛᱟᱲᱟᱢ ᱦᱚᱸ ᱵᱟᱭ ᱥᱮᱱ ᱫᱟᱲᱮᱭᱟᱜᱼᱟ ᱩᱱᱤᱢ ᱫᱮᱡᱮᱭᱟ? ᱚᱠᱚᱭ ᱛᱟᱲᱟᱢ ᱛᱮ ᱵᱟᱭ ᱥᱮᱱᱚᱜᱼᱟ ᱩᱱᱤ ᱜᱮᱢ ᱫᱮᱡᱮᱭᱟ᱾ ᱩᱱᱤᱭᱟᱜ ᱚᱲᱟᱜ, ᱩᱱᱤᱭᱟᱜ ᱦᱚᱸ ᱡᱩᱞ ᱠᱟᱱᱟ ᱛᱚ᱾ ᱟᱫᱚ ᱱᱚᱣᱟ ᱫᱚ ᱯᱚᱧᱪᱟᱭᱮᱛ ᱥᱚᱢᱤᱛᱤ, ᱯᱚᱧᱪᱟᱭᱮᱛ ᱨᱮᱱ ᱢᱩᱠᱷᱤᱭᱟᱹ, ᱯᱚᱧᱪᱟᱭᱮᱛ ᱥᱚᱢᱤᱛᱤ ᱟᱨ ᱯᱚᱧᱪᱟᱭᱮᱛ ᱥᱮᱵᱚᱠ, ᱱᱩᱠᱩ ᱠᱚ ᱚᱱᱩᱥᱚᱝᱥᱟ ᱠᱟᱛᱮ ᱠᱚ ᱠᱩᱞᱮᱫ ᱠᱟᱱᱟ᱾ ᱟᱨ ᱱᱚᱣᱟ ᱯᱮ ᱵᱟᱲᱟᱭ ᱜᱮᱭᱟ, ᱵᱷᱨᱚᱥᱴᱟᱪᱟᱨ ᱚᱠᱟ ᱫᱚ 5000, 10,000 ᱚᱠᱚᱭ ᱴᱷᱮᱱ ᱛᱟᱦᱮᱱ ᱠᱟᱱᱟ, ᱩᱱᱠᱩ ᱯᱚᱭᱥᱟ ᱠᱚ ᱮᱢ ᱮᱫᱟ ᱟᱨ ᱩᱱᱠᱩ ᱠᱚ ᱯᱟᱥ ᱦᱚᱪᱚᱭᱮᱫ ᱠᱟᱱᱟ᱾ ᱨᱮᱸᱜᱮᱡ ᱦᱚᱲ ᱵᱟᱠᱚ ᱮᱢ ᱦᱚᱪᱚ ᱫᱟᱲᱮᱭᱟᱜ ᱠᱟᱱ᱾ ᱵᱟᱝ, ᱞᱟᱹᱭ ᱞᱟᱦᱟ, ᱚᱱᱟ ᱞᱟᱦᱟᱣᱟᱜ ᱞᱟᱹᱭ ᱞᱟᱦᱟ ᱫᱚ ᱫᱨᱚᱯᱚᱫᱤ ᱪᱮᱫᱟᱜ ᱵᱟᱠᱚ ᱰᱚᱵᱚᱜ ᱦᱚᱪᱚ ᱜᱮᱭᱟ? ᱟᱫᱚ ᱚᱱᱟ ᱨᱮ ᱩᱱᱠᱩ ᱞᱟᱹᱭ ᱦᱩᱭᱩᱜᱼᱟ᱾ ᱴᱷᱤᱠ ᱜᱮᱭᱟ᱾ ᱟᱫᱚ ᱯᱨᱚᱫᱷᱟᱱ ᱢᱚᱱᱛᱨᱤ ᱟᱵᱟᱥ ᱨᱮᱭᱟᱜ ᱢᱟᱢᱞᱟ ᱫᱚ ᱱᱚᱣᱟ ᱠᱟᱱᱟ ᱡᱮ ᱟᱞᱚᱴᱢᱮᱱᱴ ᱡᱩᱫᱤ 10ᱴᱤ ᱢᱮᱱᱟᱜᱼᱟ, ᱢᱟᱱ ᱞᱤᱭᱟ ᱱᱚᱣᱟ ᱯᱚᱧᱪᱟᱭᱮᱛ ᱨᱮ 10ᱴᱤ ᱟᱞᱚᱴᱢᱮᱱᱴ ᱢᱮᱱᱟᱜᱼᱟ ᱯᱨᱚᱫᱷᱟᱱ ᱢᱚᱱᱛᱨᱤ ᱟᱵᱟᱥ, ᱤᱱᱟᱹ ᱠᱟᱛᱮ ᱚᱸᱰᱮ 25ᱴᱤ ᱟᱯᱞᱤᱠᱮᱱᱴ ᱢᱮᱱᱟᱜ ᱠᱚᱣᱟ, ᱛᱚᱵᱮ ᱚᱱᱟ 25ᱴᱤ ᱨᱮ 10ᱴᱤ ᱠᱚᱫᱚ ᱠᱚ ᱧᱟᱢᱟ᱾ ᱟᱫᱚ ᱚᱲᱟᱜ ᱢᱮᱱᱟᱜ ᱦᱚᱲ ᱠᱚ ᱧᱟᱢ ᱟᱠᱟᱫᱟ, ᱚᱱᱟ ᱚᱵᱡᱮᱠᱥᱚᱱ ᱞᱮᱠ ᱠᱟᱱᱟ ᱟᱹᱛᱩ ᱦᱚᱲ᱾ ᱵᱟᱝ, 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 ᱟᱫᱚ ᱚᱵᱡᱮᱠᱥᱚᱱ ᱞᱮᱠ ᱠᱟᱱᱟ ᱥᱮ ᱵᱟᱝ ᱚᱵᱡᱮᱠᱥᱚᱱ ᱞᱮᱠ ᱠᱟᱱᱟ? ᱦᱮᱸ? ᱟᱫᱚ ᱚᱵᱡᱮᱠᱥᱚᱱ ᱞᱮᱠ ᱠᱟᱱᱟ᱾ ᱦᱮᱸ᱾ ᱦᱮᱸ᱾ प्राथमिकता ᱟᱛᱳ ᱨᱮᱱ ᱦᱚᱲ ᱠᱚ ᱤᱭᱟᱹ ᱛᱚ तय करेगा। दूसरी बात है कि अगर उसका हो रहा है तो आप लोग को कंप्लेन भी करना चाहिए ना। ᱟᱯᱮ ᱨᱮᱱ ᱦᱚᱲ ᱴᱷᱮᱱ ᱞᱮ ᱞᱟᱹᱭᱟ, ᱩᱱᱠᱩ ᱜᱮ ᱚᱱᱠᱟ ᱠᱚ ᱠᱟᱹᱢᱤᱭᱮᱫᱟ, ᱟᱞᱮ ᱫᱚ ᱪᱮᱫ ᱞᱮ ᱪᱤᱠᱟᱹᱭᱟ? ᱟᱯᱮ ᱨᱮᱱ ᱦᱚᱲ ᱜᱮᱛᱚ ᱢᱮᱱᱟᱜ ᱠᱚᱣᱟ, ᱟᱞᱮ ᱱᱩᱠᱩ ᱴᱷᱮᱱ ᱞᱮ ᱞᱟᱹᱭᱟ, ᱟᱨ ᱱᱩᱠᱩ ᱜᱮ ᱚᱱᱠᱟ ᱠᱚ ᱠᱟᱹᱢᱤ ᱠᱷᱟᱡ ᱫᱚ, ᱡᱮᱭᱥᱮ ᱱᱩᱠᱩ ᱴᱷᱮᱱ ᱞᱮ ᱞᱟᱹᱭ ᱞᱮᱫᱟ, ᱵᱟᱠᱚ ᱦᱮᱡ ᱞᱮᱱᱟ᱾ ᱟᱨ ᱱᱩᱠᱩ ᱴᱷᱮᱱ ᱪᱮᱫᱟᱜ ᱵᱚᱱ ᱞᱟᱹᱭᱟ? ᱢᱩᱠᱷᱤᱭᱟᱹ ᱴᱷᱮᱱ ᱞᱟᱹᱭ ᱦᱩᱭᱩᱜᱼᱟ᱾ ᱢᱩᱠᱷᱤᱭᱟᱹ ᱴᱷᱮᱱ ᱞᱟᱹᱭ ᱦᱩᱭᱩᱜᱼᱟ ᱛᱚ᱾ ᱟᱫᱚ ᱟᱢ ᱫᱚᱢ ᱠᱷᱚᱡᱚᱜᱼᱟ ᱵᱚᱞᱮ ᱚᱠᱚᱭ, ᱧᱮᱞ ᱯᱮ, ᱫᱚᱥᱟᱨ ᱠᱟᱛᱷᱟ ᱱᱚᱣᱟ ᱠᱟᱱᱟ ᱠᱤ ᱱᱚᱰᱮ ᱢᱩᱠᱷᱤᱭᱟᱹ ᱡᱷᱟᱲᱠᱷᱚᱸᱰ ᱢᱩᱠᱛᱤ ᱢᱳᱨᱪᱟ ᱨᱮᱱ ᱥᱚᱢᱚᱨᱛᱷᱚᱠ, ᱮᱢᱮᱞᱮ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ, ᱮᱢᱯᱤ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱱ, ᱟᱨ ᱥᱚᱨᱠᱟᱨ ᱦᱚᱸ ᱡᱷᱟᱲᱠᱷᱚᱸᱰ ᱢᱩᱠᱛᱤ ᱢᱳᱨᱪᱟᱣᱟᱜ᱾ ᱛᱚ ᱜᱟᱞᱟᱛ ᱚᱠᱚᱭ ᱠᱟᱹᱢᱤᱭᱮᱫ ᱠᱟᱱᱟ, ᱢᱟ ᱱᱚᱣᱟ ᱞᱟᱹᱭ ᱯᱮ᱾ ᱫᱚᱥᱟᱨ ᱫᱚ ᱧᱟᱢᱚᱜ ᱞᱮᱠ ᱠᱟᱱᱟ᱾ ᱵᱟᱝ, 10 ᱥᱟᱞ ᱨᱮ ᱵᱟᱝ ᱧᱟᱢ ᱞᱮᱱᱟ᱾ ᱟᱵᱚ ᱟᱵᱟᱥ ᱮ ᱧᱟᱢ ᱠᱮᱫᱟ ᱥᱮ ᱪᱮᱫ? ᱵᱟᱝ, ᱵᱟᱝ, ᱟᱵᱚ ᱟᱵᱟᱥ ᱮ ᱧᱟᱢ ᱠᱮᱫᱟ᱾ ᱡᱷᱟᱲᱠᱷᱚᱸᱰ ᱢᱩᱠᱛᱤ ᱢᱳᱨᱪᱟ ᱨᱮᱱ ᱠᱚ ᱢᱮᱱ ᱠᱮᱫᱟ ᱟᱵᱚ ᱟᱵᱟᱥ ᱮ ᱧᱟᱢᱚᱜᱼᱟ᱾ तो उन लोगों से पूछिए आप लोग, ᱩᱱᱠᱩ ᱠᱩᱞᱤ ᱠᱚᱯᱮ᱾ ᱟᱪᱪᱷᱟ, ᱥᱮᱱᱴᱨᱟᱞ ᱨᱮᱭᱟᱜ ᱞᱟᱹᱭ ᱯᱮ ᱵᱚᱞᱮ᱾ ᱥᱮᱱᱴᱨᱟᱞ ᱛᱚ ᱯᱚᱭᱥᱟ ᱫᱮ ᱫᱤᱭᱟ ᱦᱟᱭ᱾ ᱵᱚᱞᱮ ᱫᱷᱚᱨᱚᱢ ᱠᱳᱰ ᱪᱮᱫᱟᱜ ᱵᱟᱝ ᱞᱟᱹᱜᱩᱜ ᱠᱟᱱᱟ? ᱚᱱᱟ ᱫᱚ ᱥᱮᱱᱴᱨᱟᱞ ᱟᱪᱪᱷᱟ, ᱚᱱᱟ ᱫᱚ ᱥᱮᱱᱴᱨᱟᱞ ᱚᱱᱟ ᱫᱚ ᱱᱮ ᱦᱚᱲ ᱦᱟᱛ ᱨᱮᱫᱚ ᱪᱤᱠᱟᱹᱛᱮ? ᱚᱱᱟ ᱫᱚ ᱥᱮᱱᱴᱨᱟᱞ ᱨᱮᱭᱟᱜ ᱞᱟᱹᱭ ᱯᱮ᱾ ᱟᱪᱪᱷᱟ, ᱞᱟᱹᱭᱟ, ᱢᱤᱢᱤᱫ ᱦᱚᱲ ᱫᱚ ᱞᱟᱹᱭᱟ, ᱢᱤᱢᱤᱫ ᱜᱚᱴᱮᱱ ᱯᱨᱚᱥᱱᱚ ᱨᱮ ᱢᱤᱫ ᱫᱷᱚᱢ ᱨᱮ ᱱᱚᱣᱟ ᱨᱮᱭᱟᱜ ᱡᱚᱵᱟᱵ ᱮ ᱮᱢᱚᱜᱼᱟ᱾ ᱵᱟᱝ ᱛᱚ ᱠᱷᱟᱹᱞᱤ ᱯᱮ, ᱱᱤᱛᱚᱜ ᱦᱚᱸ ᱦᱮᱡ ᱮᱱᱟ, ᱠᱩᱞᱤ ᱠᱚ ᱢᱮᱱᱟ, ᱱᱚᱣᱟ ᱨᱮ ᱵᱷᱳᱴ ᱯᱮ, ᱱᱚᱣᱟ ᱨᱮ ᱵᱷᱳᱴ ᱨᱮ ᱪᱮᱫ ᱞᱟᱹᱜᱤᱫ ᱚᱱᱟ ᱯᱮ ᱞᱟᱹᱭᱟ ᱛᱚᱵᱮ ᱛᱚ? ᱦᱮᱸ, ᱵᱷᱳᱴ ᱨᱮᱠᱚ ᱦᱮᱡ, ᱛᱤᱸᱜᱩ ᱠᱟᱱ ᱛᱮᱠᱚ ᱦᱮᱡ ᱠᱟᱱᱟ, ᱡᱚᱛᱚ ᱯᱟᱨᱴᱤ ᱠᱚ ᱦᱤᱡᱩᱜᱼᱟ᱾ ᱱᱚᱣᱟ ᱨᱮ ᱪᱮᱫ ᱦᱚᱸ ᱯᱟᱹᱛᱭᱟᱹᱣ ᱵᱟᱝ ᱦᱩᱭᱩᱜᱼᱟ᱾ ᱮᱢᱚᱜᱼᱟ, ᱵᱟᱭ ᱮᱢᱚᱜᱼᱟ, ᱚᱱᱟ ᱟᱡ ᱵᱟᱲᱟᱭᱟ᱾ ᱟᱨ ᱚᱠᱟ ᱞᱮᱠᱟᱛᱮ ᱜᱟᱞᱢᱟᱨᱟᱣ ᱯᱷᱟᱭᱱᱟᱞᱚᱜᱼᱟ, ᱚᱱᱟ ᱵᱚ ᱪᱤᱠᱟᱹᱭᱟ᱾ ᱢᱟᱱᱮ ᱴᱷᱤᱠ ᱜᱮᱭᱟ, ᱱᱤᱛ ᱚᱠᱛᱮ ᱯᱮ ᱧᱟᱢ ᱠᱟᱫᱟ, ᱢᱟᱱᱮ ᱵᱷᱩᱞ ᱦᱩᱭ ᱟᱠᱟᱱᱟ᱾ ᱱᱚᱣᱟ ᱫᱚ ᱵᱟᱝ ᱠᱚ ᱢᱮᱱᱟ ᱡᱮ ᱵᱟᱝ, ᱟᱞᱮ ᱢᱟᱹᱯᱷᱤ ᱦᱚᱸ ᱠᱚᱭ ᱞᱟᱹᱜᱤᱫ ᱞᱮ ᱛᱮᱭᱟᱨ ᱜᱮᱭᱟ᱾ ᱦᱮᱸ, ᱟᱫᱚ ᱱᱤᱛ ᱟᱯᱮᱭᱟᱜ ᱵᱷᱩᱞ ᱫᱚ ᱵᱟᱝ ᱠᱟᱱᱟ, ᱡᱟᱦᱟᱸᱭ ᱠᱚ ᱵᱟᱝ, ᱵᱟᱝ, ᱚᱱᱟ ᱟᱞᱮ ᱞᱮ ᱢᱟᱱᱟᱣ ᱫᱟ ᱛᱚ᱾ ᱟᱞᱮ ᱵᱟᱞᱮ ᱢᱟᱱᱟᱣᱟ ᱡᱮ ᱟᱞᱮ ᱞᱮ ᱜᱟᱹᱞᱛᱤ ᱠᱟᱫᱟ, ᱛᱚᱵᱮ ᱛᱚ ᱯᱮ ᱢᱮᱱᱟ ᱡᱮ ᱵᱟᱝ, ᱱᱩᱠᱩ ᱦᱚᱲ ᱥᱟᱞᱟᱜ ᱠᱚ ᱪᱮᱴᱟᱜ ᱠᱟᱱᱟ᱾ ᱮᱢᱟᱱ ᱛᱮ ᱚᱠᱟᱴᱟᱜ ᱪᱮᱫ ᱢᱮᱱᱟᱜᱼᱟ, ᱚᱱᱟ ᱡᱚᱛᱚ ᱜᱟᱞᱢᱟᱨᱟᱣ ᱢᱟᱫᱷᱭᱚᱢ ᱛᱮᱜᱮ ᱚᱱᱟ ᱨᱮᱭᱟᱜ ᱥᱚᱞᱵᱷ ᱫᱚ ᱦᱩᱭ ᱫᱟᱲᱮᱭᱟᱜᱼᱟ᱾ ये कौन पंचायत पड़ता है आप लोग का? जामुगड़िया पंचायत। जामुगड़िया पंचायत में सबसे ज्यादा वोट झारखंड मुक्ति मोर्चा को मिलता है, चाहे वो लोकसभा का चुनाव हो, चाहे वो विधानसभा का चुनाव हो। यहाँ तक कि यहाँ का जो मुखिया है, वो भी झारखंड मुक्ति मोर्चा समर्थक है। तो इन लोग को पूछना चाहिए, मुखिया से पूछना चाहिए, एमपी से पूछना चाहिए, एमएलए से पूछना चाहिए।